ᱟᱨ ᱟᱫᱚ ᱯᱟᱛᱟ ᱫᱚ ᱵᱟᱝ ᱞᱟᱜᱟᱣ ᱠᱟᱱᱟ ᱵᱚᱞᱮ, ᱚᱠᱚᱭ ᱥᱟᱞᱟᱜ ᱪᱟᱞᱟᱣ ᱠᱟᱱᱟ ᱚᱱᱟ ᱠᱚᱫᱚ ᱵᱟᱝ? ᱚᱱᱟ ᱫᱚ ᱵᱟᱝ ᱞᱟᱜᱟᱣ ᱠᱟᱱᱟ, ᱯᱟᱛᱟ ᱫᱚ ᱵᱟᱝ ᱞᱟᱜᱟᱣ ᱠᱟᱱᱟ᱾ ᱢᱟᱱᱮ ᱟᱡ ᱫᱚ ᱟᱭᱟᱜ ᱞᱟᱹᱭ ᱛᱮᱫᱚᱭ ᱢᱮᱱᱫᱟ ᱤᱧ ᱢᱚᱛᱚᱡ ᱜᱮ ᱢᱤᱱᱟᱹᱧᱟ᱾ ᱟᱫᱚ ᱟᱢ ᱢᱚᱛᱚᱡ ᱠᱟᱛᱷᱟ ᱨᱮ ᱤᱧ ᱢᱟᱱᱟᱜ ᱠᱟᱱᱟ, ᱦᱮᱸ ᱢᱟᱱᱟᱜ ᱠᱟᱹᱱᱟᱹᱧ ᱡᱮ ᱟᱢ ᱢᱚᱛᱚᱡ ᱟᱜᱟᱨᱮᱢ ᱪᱟᱞᱟᱣ ᱠᱟᱱ ᱠᱷᱟᱡ ᱛᱚᱵᱮ ᱟᱢ ᱛᱤᱥ ᱦᱚᱸ ᱵᱟᱹᱧ ᱟᱹᱜᱩ ᱵᱟᱲᱟ ᱠᱟᱫᱮᱭᱟ ᱛᱚ ᱠᱮᱨᱟᱞᱟ ᱨᱮᱫᱚ᱾ ᱟᱨ ᱟᱢ ᱵᱟᱹᱧ ᱟᱹᱜᱩ ᱵᱟᱲᱟ ᱟᱠᱟᱫ ᱢᱮᱭᱟ, ᱟᱢ ᱪᱮᱫ ᱞᱮᱠᱟᱛᱮ ᱟᱢ ᱱᱚᱰᱮ ᱠᱷᱚᱱ ᱪᱟᱞᱟᱣ ᱠᱟᱛᱮ ᱡᱮ ᱟᱢ ᱜᱟᱹᱰᱤ ᱥᱤᱢ ᱠᱟᱨᱰ ᱩᱰᱩᱠ ᱠᱟᱛᱮ ᱟᱨ ᱜᱟᱹᱰᱤ ᱧᱟᱢ ᱠᱟᱛᱮ ᱟᱢ ᱮᱴᱟᱜ ᱡᱟᱭᱜᱟ ᱚᱱᱛᱮ ᱪᱟᱞᱟᱣ ᱠᱟᱛᱮ ᱟᱢ ᱠᱟᱹᱢᱤᱢ ᱧᱟᱢ, ᱠᱩᱴᱷᱤ ᱨᱮ ᱠᱟᱹᱢᱤᱢ ᱧᱟᱢ ᱜᱚᱫ ᱠᱮᱫᱟ? ᱡᱟᱦᱟᱸᱭ ᱢᱟᱱᱮ ᱡᱟᱦᱟᱸᱭᱟᱜ ᱠᱚᱱᱴᱮᱠᱴ ᱱᱟᱢᱵᱟᱨ ᱵᱟᱝ ᱛᱟᱦᱮᱱ ᱠᱷᱟᱡ ᱫᱚ ᱚᱱᱠᱟ ᱫᱚ ᱵᱟᱝ ᱦᱩᱭ ᱜᱚᱫᱚᱜᱼᱟ᱾ ᱟᱫᱚ ᱚᱱᱮ ᱚᱱᱠᱟ ᱩᱱᱤ ᱫᱷᱳᱠᱟ ᱮᱢ ᱠᱟᱛᱮ ᱪᱟᱞᱟᱣ ᱠᱟᱱᱟ᱾ ᱟᱨ ᱜᱤᱫᱽᱨᱟᱹ ᱦᱚᱸ ᱡᱮ ᱨᱟᱜ ᱮᱫᱟ ᱛᱮ ᱮᱠᱟ, ᱤᱧ ᱚᱱᱮ ᱠᱳᱥᱤᱥ ᱠᱟᱛᱮ ᱤᱧ ᱢᱮᱛᱟᱭ ᱠᱟᱱᱟ, ᱤᱱᱟᱹᱜ ᱫᱚᱢ ᱢᱟᱱᱮ ᱤᱧ ᱦᱳᱣᱟᱴᱥᱮᱯ ᱨᱮ ᱨᱚᱲ ᱠᱟᱛᱮ ᱤᱧ ᱢᱮᱛᱟᱭ ᱠᱟᱱᱟ, ᱡᱟᱦᱟᱸ ᱞᱮᱠᱟ ᱨᱮᱦᱚᱸ ᱨᱩᱣᱟᱹᱲ ᱦᱤᱡᱩᱜ ᱢᱮ ᱟᱨ ᱚᱲᱟᱜ ᱵᱚᱱ ᱪᱟᱞᱟᱜᱼᱟ᱾ ᱱᱩᱭ ᱜᱤᱫᱽᱨᱟᱹ ᱪᱤᱠᱟᱛᱤᱧ ᱤᱫᱤᱭᱮᱭᱟ? ᱟᱨ ᱤᱱᱟᱹᱜ ᱨᱟᱸᱜᱟᱣ ᱱᱤᱛᱚᱜ ᱨᱩᱣᱟᱹᱜ ᱠᱟᱱᱟᱭ, ᱟᱨᱦᱚᱸ ᱱᱚᱜᱼᱚᱭ ᱨᱩᱣᱟᱹ ᱠᱟᱛᱮ ᱨᱮ ᱡᱚᱢ ᱵᱟᱭ ᱡᱚᱢ ᱮᱫᱟ, ᱠᱷᱟᱹᱞᱤ ᱟᱡ ᱜᱚᱜᱚ ᱜᱮ ᱫᱤᱥᱟᱹᱭᱮᱫᱮ ᱠᱟᱱᱟ᱾ ᱮᱱᱦᱚᱸ ᱩᱱᱤ ᱛᱷᱚᱲᱟ ᱜᱟᱱ ᱦᱚᱸ ᱵᱚᱞᱮ ᱵᱟᱭ ᱵᱩᱡᱷᱟᱹᱣ ᱮᱫᱟ ᱡᱮ ᱤᱧ ᱩᱱᱤ ᱜᱤᱫᱽᱨᱟᱹ ᱤᱭᱟᱹᱛᱮᱧ ᱨᱩᱣᱟᱹᱲ ᱪᱟᱞᱟᱜ ᱟᱹᱧ᱾ ᱚᱱᱟ ᱵᱟᱭ ᱜᱩᱱᱟᱹᱱᱚᱜ ᱠᱟᱱᱟ᱾ ᱟᱫᱚ ᱚᱱᱟᱜᱮ ᱢᱟᱱᱮ ᱢᱤᱫᱴᱮᱡ ᱨᱤᱠᱩᱭᱮᱥᱴ ᱛᱟᱦᱮᱱ ᱠᱟᱱᱟ ᱟᱢ ᱥᱮᱫ ᱠᱷᱚᱱ, ᱡᱩᱫᱤ ᱚᱱᱠᱟ ᱦᱚᱸ ᱦᱩᱭᱩᱜ ᱠᱷᱟᱡ, ᱢᱟᱱᱮ ᱱᱩᱭ ᱦᱚᱲ ᱡᱟᱦᱟᱸ ᱞᱮᱠᱟ ᱯᱮ ᱧᱟᱢ ᱮᱢᱟᱱ ᱞᱮᱠᱷᱟᱡ ᱥᱮ ᱡᱮ ᱚᱱᱛᱮ ᱨᱮᱜᱮ ᱢᱮᱱᱟᱭᱟ, ᱡᱮ ᱚᱱᱠᱟ ᱥᱟᱵ ᱠᱟᱛᱮ ᱡᱮ ᱱᱩᱠᱤᱱ ᱟᱹᱠᱤᱱ ᱟᱯᱟᱦᱚᱱ ᱡᱮ ᱱᱤᱭᱟᱹ ᱡᱟᱭᱜᱟ ᱨᱮ ᱢᱮᱱᱟᱜ ᱠᱤᱱᱟ, ᱱᱤᱭᱟᱹ ᱠᱟᱴᱟᱯᱟᱱᱟ ᱛᱷᱩᱯᱨᱟᱢᱜᱩᱲᱤ ᱨᱮ ᱢᱮᱱᱟᱜ ᱠᱤᱱᱟ᱾ ᱚᱸᱰᱮ ᱱᱩᱭᱟᱜ ᱠᱚᱱᱴᱮᱠᱴ ᱱᱟᱢᱵᱟᱨ ᱦᱚᱸ ᱱᱤᱭᱟᱹ ᱤᱧᱟᱹᱜ ᱦᱚᱸ ᱤᱧ ᱯᱷᱳᱱ ᱠᱟᱜ ᱢᱮ, ᱱᱤᱭᱟᱹ ᱫᱚ ᱤᱧᱟᱹᱜ ᱱᱟᱢᱵᱟᱨ ᱠᱟᱱ ᱜᱮᱭᱟ᱾ ᱛᱚ ᱚᱱᱟ ᱱᱟᱢᱵᱟᱨ ᱠᱚ ᱤᱭᱟᱹ ᱠᱟᱛᱮ ᱦᱚᱸᱢ ᱞᱟᱜᱟᱣ ᱫᱟᱲᱮᱭᱟᱜᱼᱟ ᱡᱮ ᱩᱱᱠᱤᱱ ᱡᱟᱦᱟᱸ ᱞᱮᱠᱟ ᱠᱟᱛᱮ ᱩᱱᱤ ᱠᱩᱲᱤ ᱯᱮ ᱧᱟᱢ ᱞᱮᱠᱷᱟᱡ ᱡᱟᱦᱟᱸ ᱞᱮᱠᱟ ᱨᱮᱦᱚᱸ ᱚᱸᱰᱮ ᱯᱮ ᱤᱫᱤ ᱥᱮᱴᱮᱨ ᱦᱚᱴᱚ ᱠᱟᱭ ᱢᱟ᱾ ᱜᱟᱛᱮ ᱠᱚ, ᱡᱟᱦᱟᱸ ᱛᱷᱟᱢᱵᱱᱮᱞ ᱨᱮᱯᱮ ᱧᱮᱞ ᱠᱮᱫ ᱛᱟᱵᱚᱱᱟ ᱟᱨ ᱡᱟᱦᱟᱸ ᱠᱚᱞ ᱨᱮᱠᱚᱨᱰᱤᱝ ᱵᱷᱤᱰᱤᱭᱳ ᱨᱮᱯᱮ ᱟᱸᱡᱚᱢ ᱠᱮᱫ ᱛᱟᱵᱚᱱᱟ, ᱡᱮ ᱢᱤᱫᱴᱮᱱ ᱵᱟᱹᱦᱩ ᱠᱩᱲᱤ ᱢᱟᱫᱽᱨᱟᱥ ᱠᱟᱹᱢᱤ ᱨᱮ ᱟᱺᱜᱤᱨ ᱮᱱᱟ, ᱡᱟᱶᱟᱭᱮᱱᱟᱭ, ᱢᱤᱫᱴᱮᱱ ᱦᱩᱰᱤᱧ ᱦᱩᱰᱤᱧ ᱜᱤᱫᱽᱨᱟᱹ ᱧᱤᱨ ᱵᱟᱹᱜᱤ ᱠᱟᱛᱮ᱾ ᱛᱤᱱᱟᱹᱜ ᱞᱟᱡᱟᱯᱟᱲᱟ ᱨᱮᱱᱟᱜ ᱠᱟᱛᱷᱟ᱾ ᱩᱱᱤ ᱜᱤᱫᱽᱨᱟᱹ 2 ᱵᱚᱪᱷᱚᱨ ᱜᱟᱱ ᱜᱮ ᱦᱩᱭᱩᱜ ᱠᱟᱱᱟ ᱟᱨ ᱱᱤᱛᱚᱜ ᱱᱩᱱᱩ ᱦᱚᱸ ᱵᱟᱭ ᱵᱟᱹᱜᱤ ᱟᱠᱟᱫᱼᱟ᱾ ᱟᱨ ᱱᱤᱛᱚᱜ ᱩᱱᱤ ᱟᱡ ᱜᱚᱭ ᱟᱺᱜᱤᱨᱮᱱ ᱛᱮ ᱫᱟᱹᱲ ᱠᱮᱫ ᱛᱮ ᱱᱤᱛᱚᱜ ᱟᱡ ᱵᱟᱵᱟ ᱥᱟᱶᱛᱮ ᱢᱮᱱᱟᱭᱟ, ᱩᱱᱤ ᱵᱚᱭᱦᱟ ᱥᱟᱶᱛᱮ ᱢᱮᱱᱟᱭᱟ᱾ ᱟᱨ ᱥᱚᱵ ᱥᱚᱢᱚᱭ ᱜᱚᱜᱚ, ᱜᱚᱜᱚ, ᱱᱩᱱᱩᱭᱟᱹᱧ, ᱱᱩᱱᱩᱭᱟᱹᱧ ᱠᱟᱛᱮ ᱨᱟᱜ ᱮᱜᱼᱟ ᱫᱟᱭᱟ ᱜᱮ᱾ ᱱᱤᱛ ᱩᱱᱤ ᱵᱚᱭᱦᱟ ᱪᱮᱫ ᱮ ᱪᱤᱠᱟᱹᱭᱟ ᱱᱤᱛᱚᱜ? ᱵᱟᱝ ᱫᱚ ᱩᱱᱤ ᱜᱤᱫᱽᱨᱟᱹ ᱱᱤᱛᱚᱜ ᱟᱹᱜᱩ ᱫᱟᱲᱮᱭᱟᱭ ᱠᱟᱱᱟ ᱚᱲᱟᱜ ᱛᱮ, ᱵᱟᱝ ᱫᱚ ᱪᱮᱫ? ᱪᱮᱫᱟᱜ ᱥᱮ ᱩᱱᱠᱤᱱ ᱴᱷᱮᱱ ᱱᱤᱛᱚᱜ ᱯᱩᱭᱥᱟᱹ ᱦᱚᱸ ᱵᱟᱹᱱᱩᱜᱼᱟ᱾ ᱡᱟ ᱯᱩᱭᱥᱟᱹ ᱛᱟᱦᱮᱸ ᱠᱟᱱᱟ, ᱚᱱᱟ ᱦᱚᱸ ᱩᱱᱤ ᱵᱟᱹᱦᱩ ᱠᱩᱲᱤ ᱜᱮ ᱟᱹᱛᱠᱤᱨ ᱠᱮᱜᱼᱟᱭ᱾ ᱛᱚᱵᱮ ᱱᱤᱛᱚᱜ ᱩᱱᱤ ᱪᱮᱫ ᱮ ᱪᱤᱠᱟᱹᱭᱟ? ᱩᱱᱤ ᱜᱤᱫᱽᱨᱟᱹᱭ ᱧᱮᱞᱮᱭᱟ ᱥᱮ ᱟᱡ ᱮ ᱠᱟᱹᱢᱤᱭᱟ? ᱡᱩᱫᱤ ᱱᱚᱛᱮ ᱜᱤᱫᱽᱨᱟᱹᱭ ᱧᱮᱞᱮ ᱠᱟᱱᱟ, ᱜᱤᱫᱽᱨᱟᱹ ᱧᱮᱞ ᱨᱮᱜᱮ ᱛᱟᱦᱮᱱ ᱠᱟᱱᱟ, ᱛᱚᱵᱮ ᱩᱱᱤ ᱵᱟᱭ ᱠᱟᱹᱢᱤ ᱫᱟᱲᱮᱭᱟᱜ ᱠᱟᱱᱟ᱾ ᱟᱨ ᱵᱟᱭ ᱠᱟᱹᱢᱤ ᱫᱟᱲᱮᱭᱟᱜ ᱠᱟᱱ ᱠᱷᱟᱱ ᱞᱟᱡ ᱡᱚᱢ ᱵᱟᱝ ᱦᱩᱭᱩᱜ ᱠᱟᱱ ᱛᱟᱹᱠᱤᱱᱟ, ᱪᱮᱫ ᱠᱤᱱ ᱡᱚᱢᱟ? ᱟᱨ ᱡᱩᱫᱤ ᱩᱱᱤ ᱠᱟᱹᱢᱤᱭ ᱪᱟᱞᱟᱜ ᱠᱟᱱᱟ, ᱛᱚᱵᱮ ᱦᱟᱸᱜ ᱩᱱᱤ ᱜᱤᱫᱽᱨᱟᱹ ᱚᱠᱚᱭ ᱧᱮᱞᱮᱭᱟ? ᱮᱠᱫᱚᱢ ᱦᱩᱰᱤᱧ ᱦᱩᱰᱤᱧ ᱜᱤᱫᱽᱨᱟᱹ ᱠᱟᱱᱟᱭ᱾ ᱟᱨ ᱱᱚᱛᱮ ᱟᱡ ᱜᱚᱜᱚ, ᱩᱱᱤ ᱱᱩᱱᱩᱭᱮᱜᱼᱟᱭ ᱩᱱᱤ ᱜᱤᱫᱽᱨᱟᱹ ᱨᱟᱪᱟᱜ ᱪᱷᱟᱰᱟᱣ ᱠᱟᱛᱮ᱾ ᱵᱩᱡᱷᱟᱹᱣ ᱯᱮ ᱡᱮ ᱩᱱᱤ ᱟᱺᱜᱤᱨ ᱮᱱᱟᱭ, ᱫᱟᱹᱲ ᱠᱮᱜᱼᱟᱭ᱾ ᱛᱤᱱᱟᱹᱜ ᱱᱤᱨᱢᱟᱭᱟ ᱩᱱᱤ᱾ ᱟᱨ ᱱᱤᱛᱚᱜ ᱩᱱᱤ ᱠᱚ ᱯᱷᱳᱱᱟᱭ ᱠᱟᱱᱟ, ᱛᱚ ᱩᱱᱤ ᱪᱮᱫ ᱮ ᱢᱮᱱᱮᱜᱼᱟ? "ᱤᱧ ᱫᱚ ᱮᱴᱟᱜ ᱥᱮᱫ ᱨᱮ ᱢᱤᱱᱟᱹᱧᱟ, ᱱᱚᱰᱮ ᱜᱮ ᱠᱮᱨᱞᱟ ᱨᱮᱜᱮ, ᱟᱨ ᱱᱚᱰᱮ ᱤᱧᱤᱧ ᱠᱟᱹᱢᱤᱭᱮᱫᱟᱹᱧ, ᱠᱟᱹᱢᱤᱧ ᱧᱟᱢ ᱠᱮᱜᱼᱟ, ᱱᱤᱛ ᱫᱚ ᱵᱟᱹᱧ ᱨᱩᱣᱟᱹᱲᱟ᱾" ᱩᱱᱤ ᱵᱚᱭᱦᱟᱭ ᱢᱮᱛᱟᱭ ᱠᱟᱱᱟ, "ᱦᱤᱡᱩᱜ ᱢᱮ, ᱱᱩᱭ ᱜᱤᱫᱽᱨᱟᱹ ᱚᱠᱚᱭ ᱧᱮᱞᱮ ᱛᱟᱢᱟ?" ᱨᱟᱜ ᱮᱜᱼᱟᱭ, ᱜᱚᱜᱚ ᱜᱚᱜᱚᱭ ᱢᱮᱱᱮᱜᱼᱟ, "ᱱᱩᱱᱩᱭᱟᱹᱧ, ᱱᱩᱱᱩᱭᱟᱹᱧ᱾" ᱚᱠᱚᱭ ᱧᱮᱞᱮᱭᱟ? ᱢᱮᱱᱠᱷᱟᱱ ᱩᱱᱤᱭᱟᱜ ᱢᱚᱱᱮ ᱡᱤᱣᱤ ᱫᱚ ᱵᱟᱝ ᱜᱟᱞᱟᱜ ᱠᱟᱱ ᱛᱟᱭᱟ, ᱟᱨ ᱩᱱᱤ ᱵᱟᱝ ᱦᱤᱡᱩᱜ ᱜᱮᱭ ᱢᱮᱱᱮᱜᱼᱟ᱾ ᱛᱚᱵᱮ ᱱᱚᱣᱟ ᱜᱷᱚᱴᱚᱱᱟ ᱫᱚ ᱠᱟᱱᱟ, ᱱᱚᱣᱟ ᱫᱩᱠ ᱠᱷᱚᱵᱚᱨ ᱫᱚ ᱠᱟᱱᱟ ᱟᱥᱟᱢ ᱨᱮᱱ ᱞᱟᱞᱩ ᱢᱩᱨᱢᱩ ᱵᱚᱭᱦᱟᱣᱟᱜ, ᱡᱟᱦᱟᱸᱭ ᱫᱚ ᱠᱚᱠᱨᱟᱡᱷᱚᱨ ᱡᱤᱞᱟ ᱨᱮᱱ ᱠᱟᱱᱟᱭ᱾ ᱯᱳᱥᱴ ᱛᱟᱠᱚ ᱫᱚ ᱠᱟᱹᱥᱤᱭᱟᱹᱵᱟᱲᱤ, ᱛᱷᱟᱱᱟ ᱛᱟᱠᱚ ᱫᱚ ᱜᱚᱥᱟᱭᱜᱟ, ᱟᱹᱛᱩ ᱛᱟᱠᱚ ᱫᱚ ᱥᱤᱸᱫᱽᱨᱤᱡᱷᱚᱲᱟ᱾ ᱟᱨ ᱩᱱᱤ ᱵᱟᱹᱦᱩ ᱠᱩᱲᱤ, ᱩᱱᱤᱭᱟᱜ ᱧᱩᱛᱩᱢ ᱫᱚ ᱢᱤᱱᱚᱛᱤ ᱠᱤᱥᱠᱩ, ᱢᱤᱱᱟ ᱢᱤᱱᱟ ᱦᱚᱸᱠᱚ ᱦᱚᱦᱚᱣᱟᱭᱟ᱾ ᱟᱨ ᱩᱱᱤᱭᱟᱜ ᱟᱹᱛᱩ ᱧᱩᱛᱩᱢ ᱫᱚ ᱯᱷᱩᱞᱠᱩᱢᱟᱨᱤ᱾ ᱛᱚᱵᱮ ᱠᱟᱛᱷᱟ ᱫᱚ ᱦᱟᱸᱜ ᱱᱚᱝᱠᱟᱱᱟᱜ ᱠᱟᱱᱟ ᱡᱮ ᱩᱱᱠᱤᱱ ᱫᱚ ᱦᱟᱸᱜ ᱛᱟᱢᱤᱞᱱᱟᱰᱩ ᱛᱮ ᱠᱟᱹᱢᱤ ᱠᱤᱱ ᱪᱟᱞᱟᱣ ᱞᱮᱱᱟ᱾ ᱛᱚᱵᱮ ᱛᱟᱢᱤᱞᱱᱟᱰᱩ ᱨᱮ ᱠᱟᱹᱢᱤ ᱠᱟᱛᱮ ᱩᱱᱠᱤᱱ ᱫᱚ ᱚᱲᱟᱜ ᱨᱩᱣᱟᱹᱲ ᱠᱤᱱ ᱢᱚᱱᱮᱭᱟᱱᱟ ᱡᱮ ᱚᱲᱟᱜ ᱞᱟᱝ ᱨᱩᱣᱟᱹᱲᱟ, ᱚᱲᱟᱜ ᱵᱚᱱ ᱨᱩᱣᱟᱹᱲᱟ᱾ ᱛᱚ ᱩᱱ ᱜᱷᱟᱹᱲᱤᱡ ᱪᱮᱫᱟᱜ ᱥᱮ ᱟᱹᱰᱤᱜᱟᱱ ᱥᱟᱢᱟᱱ ᱠᱚ ᱛᱟᱦᱮᱸ ᱠᱟᱱ ᱛᱟᱹᱠᱤᱱᱟ ᱟᱨ ᱦᱩᱰᱤᱧ ᱦᱩᱰᱤᱧ ᱜᱤᱫᱽᱨᱟᱹ ᱦᱚᱸ, ᱢᱮᱱᱮᱫᱼᱟ ᱠᱤᱱ ᱡᱮ ᱚᱱᱠᱟ ᱡᱮᱱᱟᱨᱮᱞ ᱵᱚᱜᱤ ᱛᱮᱢᱟ ᱦᱟᱸᱜ ᱵᱟᱞᱟᱝ ᱪᱟᱞᱟᱣ ᱫᱟᱲᱮᱭᱟᱜᱼᱟ, ᱨᱤᱡᱟᱨᱵᱷᱮᱥᱚᱱ ᱵᱚᱜᱤ ᱛᱮᱜᱮ ᱪᱟᱞᱟᱜ ᱦᱩᱭᱩᱜᱼᱟ᱾ ᱛᱚ ᱩᱱᱠᱤᱱ ᱫᱚ ᱦᱟᱸᱜ ᱚᱱᱟᱛᱮ ᱟᱠᱚᱨᱮᱱ ᱡᱟᱦᱟᱸᱭ ᱠᱮᱨᱞᱟ ᱨᱮᱠᱚ ᱛᱟᱦᱮᱸ ᱠᱟᱱᱟ ᱩᱱᱠᱩ ᱴᱷᱮᱱ ᱠᱤᱱ ᱪᱟᱞᱟᱣ ᱮᱱᱟ ᱡᱮ ᱚᱸᱰᱮ ᱠᱷᱚᱱ ᱦᱟᱸᱜ ᱩᱱᱠᱩ ᱜᱟᱹᱰᱤ ᱨᱮᱠᱚ ᱫᱮᱡ ᱜᱚᱫ ᱠᱟᱞᱟᱝᱟ, ᱴᱨᱮᱱ ᱨᱮᱠᱚ ᱫᱮᱡ ᱜᱚᱫ ᱠᱟᱞᱟᱝᱟ᱾ ᱡᱚᱠᱷᱚᱱ ᱚᱸᱰᱮ ᱠᱤᱱ ᱦᱮᱡ ᱮᱱᱟ ᱠᱮᱨᱞᱟ ᱨᱮ, ᱛᱚ ᱚᱸᱰᱮ ᱠᱷᱚᱱ ᱜᱮ ᱦᱟᱸᱜ ᱟᱡ ᱵᱟᱹᱦᱩ ᱫᱚ ᱟᱺᱜᱤᱨ ᱮᱱᱟᱭ᱾ ᱟᱨ ᱩᱱᱤ ᱵᱚᱭᱦᱟᱭ ᱞᱟᱹᱭᱮᱫ ᱞᱮᱠᱟ ᱡᱮ ᱞᱟᱦᱟ ᱦᱚᱸ ᱦᱟᱸᱜ ᱩᱱᱤ ᱵᱩᱡᱷᱟᱹᱣᱮ ᱠᱟᱱ ᱛᱟᱦᱮᱱᱟ ᱡᱮ ᱩᱱᱤ ᱚᱠᱚᱭ ᱥᱟᱞᱟᱜ ᱪᱚᱭ ᱜᱟᱞᱢᱟᱨᱟᱜ ᱠᱟᱱᱟ, ᱢᱮᱱᱠᱷᱟᱱ ᱡᱟᱦᱟᱱᱟᱜ ᱜᱮ ᱢᱮᱛᱟᱭ ᱠᱟᱱ ᱛᱟᱦᱮᱱᱟ, ᱛᱚ ᱩᱱᱤᱭ ᱢᱮᱱᱮᱫ ᱛᱟᱦᱮᱱᱟ ᱡᱮ ᱤᱧ ᱫᱚᱧ ᱯᱟᱹᱥᱤ ᱜᱩᱡᱩᱜᱼᱟ, ᱟᱢ ᱦᱟᱱᱟ ᱱᱚᱣᱟ ᱪᱮᱫ ᱠᱚᱪᱚᱢ ᱢᱤᱛᱟᱹᱧ ᱠᱟᱱᱟ᱾ ᱛᱚᱵᱮ ᱚᱸᱰᱮ ᱠᱮᱨᱞᱟ ᱨᱮ ᱡᱚᱠᱷᱚᱱ ᱠᱤᱱ ᱦᱮᱡ ᱮᱱᱟ, ᱛᱚ ᱠᱮᱨᱞᱟ ᱠᱷᱚᱱ ᱜᱮ ᱩᱱᱤ ᱵᱟᱹᱦᱩ ᱠᱩᱲᱤ ᱫᱚᱭ ᱜᱟᱭᱮᱵ ᱮᱱᱟ, ᱚᱸᱰᱮ ᱠᱷᱚᱱᱮ ᱧᱤᱨ ᱠᱮᱜᱼᱟ᱾ ᱛᱚᱵᱮ ᱪᱮᱫ ᱠᱚ ᱟᱹᱞᱤᱧ ᱞᱤᱧ ᱜᱟᱞᱢᱟᱨᱟᱣ ᱠᱟᱱᱟ ᱩᱱᱤ ᱵᱚᱭᱦᱟ ᱛᱟᱹᱞᱤᱧ, ᱛᱚ ᱫᱮᱞᱟ ᱚᱱᱟ ᱠᱚᱞ ᱨᱮᱠᱚᱨᱰᱤᱝ ᱜᱮ ᱟᱸᱡᱚᱢ ᱞᱮᱯᱮ᱾ ᱚᱱᱟ ᱠᱚᱞ ᱨᱮᱠᱚᱨᱰᱤᱝ ᱟᱸᱡᱚᱢ ᱠᱟᱛᱮ ᱜᱮ ᱟᱯᱮ ᱡᱚᱛᱚᱣᱟᱜ ᱯᱮ ᱵᱩᱡᱷᱟᱹᱣ ᱧᱟᱢ ᱫᱟᱲᱮᱭᱟᱜᱼᱟ᱾ ᱢᱤᱫᱴᱮᱡ ᱜᱤᱫᱽᱨᱟᱹ ᱢᱮᱱᱟᱭ ᱛᱟᱹᱞᱤᱧᱟ, 2 ᱵᱚᱪᱷᱚᱨ ᱨᱮᱱ ᱠᱚᱲᱟ ᱜᱤᱫᱽᱨᱟᱹ ᱠᱟᱱᱟᱭ᱾ ᱟᱞᱮ ᱫᱚ ᱢᱟᱱᱮ ᱞᱮ ᱛᱟᱦᱮᱸ ᱠᱟᱱᱟ ᱛᱟᱢᱤᱞᱱᱟᱰᱩ ᱤᱭᱟᱹᱨᱮ, ᱯᱚᱞᱟᱪᱤ ᱡᱟᱭᱜᱟ ᱨᱮ᱾ ᱟᱪᱪᱷᱟ᱾ ᱚᱸᱰᱮ ᱞᱮ ᱛᱟᱦᱮᱸ ᱠᱟᱱᱟ, ᱚᱸᱰᱮ ᱞᱮ ᱠᱟᱹᱢᱤᱭᱮᱫ ᱠᱟᱱ ᱛᱟᱦᱮᱱᱟ᱾ ᱚᱸᱰᱮ ᱠᱟᱹᱢᱤ ᱠᱟᱛᱮ ᱢᱟᱱᱮ 6 ᱢᱟᱥ ᱫᱤᱱ ᱞᱮ ᱠᱟᱹᱢᱤ ᱠᱮᱫᱟ ᱞᱤᱧ ᱚᱸᱰᱮ᱾ ᱟᱪᱪᱷᱟ᱾ ᱠᱟᱹᱢᱤ ᱠᱟᱛᱮ ᱚᱸᱰᱮ ᱠᱷᱚᱱ ᱫᱚ ᱢᱟᱱᱮ ᱱᱚᱰᱮ ᱠᱮᱨᱞᱟ ᱠᱟᱴᱟᱯᱟᱱᱟ ᱡᱟᱭᱜᱟ ᱨᱮ ᱞᱮ ᱦᱮᱡ, ᱚᱸᱰᱮ ᱫᱚ ᱤᱧ ᱠᱷᱚᱡ ᱠᱟᱹᱴᱤᱡ ᱛᱟᱠᱚ ᱢᱮᱱᱟᱜ ᱠᱚᱣᱟ, ᱟᱨ ᱩᱱᱤ ᱤᱧ ᱵᱟᱹᱦᱩ ᱨᱮᱱ ᱟᱡ ᱫᱟᱫᱟ ᱛᱟᱠᱚ ᱦᱚᱸ ᱱᱚᱰᱮ ᱜᱮ ᱢᱮᱱᱟᱜ ᱠᱚᱣᱟ ᱱᱤᱛ ᱦᱚᱸ᱾ ᱟᱪᱪᱷᱟ᱾ ᱟᱫᱚ ᱱᱚᱰᱮ ᱩᱱᱠᱩ ᱢᱟᱱᱮ ᱦᱟᱸᱰᱮ ᱫᱚᱞᱤᱧ ᱢᱮᱛᱟᱜ ᱠᱚᱣᱟ ᱚᱲᱟᱜ ᱞᱤᱧ ᱪᱟᱞᱟᱜ ᱞᱟᱹᱜᱤᱫ, ᱢᱟᱱᱮ ᱚᱲᱟᱜ ᱞᱤᱧ ᱪᱟᱞᱟᱜᱼᱟ ᱟᱨ ᱞᱤᱧ ᱦᱮᱡ ᱨᱩᱣᱟᱹᱲᱟ, ᱚᱱᱠᱟ ᱢᱮᱱ ᱠᱟᱛᱮ ᱞᱤᱧ ᱩᱰᱩᱠ ᱮᱱᱟ᱾ ᱟᱫᱚ ᱚᱸᱰᱮᱱᱤᱡ ᱢᱟᱹᱞᱤᱠ ᱠᱚ ᱢᱮᱛᱟᱜ ᱞᱤᱧᱟ, "ᱛᱚᱵᱮ ᱪᱟᱞᱟᱜ ᱵᱮᱱ", ᱚᱱᱠᱟ ᱢᱮᱱᱛᱮ ᱟᱫᱚ ᱞᱤᱧ ᱢᱮᱱᱫᱟ, ᱴᱤᱠᱤᱴ ᱢᱟ ᱤᱱᱟᱹᱜ ᱩᱥᱟᱹᱨᱟ ᱢᱟ ᱵᱟᱝ ᱧᱟᱢ ᱜᱚᱫᱚᱜᱼᱟ, ᱟᱨ ᱦᱚᱸᱜᱼᱚᱭ ᱯᱮᱭᱟ ᱵᱮᱜᱽ ᱢᱮᱱᱟᱜᱼᱟ, ᱟᱨ ᱜᱤᱫᱽᱨᱟᱹ ᱢᱮᱱᱟᱭᱟ, ᱟᱨ ᱪᱮᱫ ᱞᱮᱠᱟ ᱞᱟᱝ ᱡᱮᱱᱟᱨᱮᱞ ᱵᱩᱜᱤ ᱛᱮᱫᱚ ᱞᱟᱝ ᱪᱟᱞᱟᱜᱼᱟ? ᱟᱫᱚ ᱚᱱᱟ ᱛᱮᱞᱤᱧ ᱢᱮᱱᱫᱟ, ᱱᱚᱰᱮ ᱞᱤᱧ ᱯᱷᱳᱱ ᱠᱮᱫᱟ, ᱱᱚᱰᱮ ᱤᱧ ᱱᱟᱱᱟ ᱛᱟᱠᱚ ᱯᱚᱨᱟ, ᱱᱚᱰᱮ ᱤᱧ ᱱᱟᱱᱟ ᱛᱟᱹᱠᱤᱱ, ᱠᱩᱢᱟᱹᱝ ᱛᱟᱹᱠᱤᱱ ᱢᱮᱱᱟᱜ ᱠᱤᱱᱟ, ᱟᱨᱦᱚᱸ ᱤᱧ, ᱢᱟᱱᱮ ᱩᱱᱤ ᱤᱧ ᱵᱟᱹᱦᱩ ᱨᱮᱱ ᱟᱡ ᱫᱟᱫᱟ ᱛᱟᱠᱚ ᱢᱮᱱᱟᱜ ᱠᱚᱣᱟ, ᱟᱡ ᱦᱤᱞᱤ ᱛᱟᱠᱚ ᱢᱮᱱᱟᱜ ᱠᱚᱣᱟ᱾ ᱟᱨ ᱤᱧ ᱠᱷᱚᱡ ᱠᱟᱹᱴᱤᱡ ᱠᱩᱲᱤ ᱦᱚᱸ ᱱᱚᱰᱮ ᱜᱮ ᱢᱮᱱᱟᱭᱟ᱾ ᱟᱫᱚ ᱱᱚᱰᱮ ᱞᱤᱧ ᱯᱷᱳᱱᱟᱫ ᱠᱚᱣᱟ, ᱱᱚᱰᱮ ᱯᱷᱳᱱ ᱠᱟᱛᱮ ᱫᱚ ᱱᱚᱰᱮ ᱞᱤᱧ ᱦᱮᱡ ᱮᱱᱟ᱾ ᱟᱪᱪᱷᱟ, ᱩᱱᱠᱩ ᱴᱷᱮᱡ? ᱦᱮᱸ, ᱩᱱᱠᱩ ᱴᱷᱮᱡ ᱢᱟᱱᱮ ᱦᱮᱡ ᱱᱟᱞᱤᱧ, ᱢᱟᱱᱮ ᱚᱸᱰᱮ ᱠᱷᱚᱱ ᱫᱚ ᱚᱱᱟ ᱛᱟᱢᱤᱞᱱᱟᱰᱩ ᱯᱚᱞᱟᱪᱤ ᱡᱟᱭᱜᱟ ᱠᱷᱚᱱ ᱫᱚ ᱟᱹᱞᱤᱧ ᱫᱚ ᱥᱳᱢᱵᱟᱨ ᱫᱤᱱ 11ᱴᱟ ᱡᱚᱠᱷᱚᱡ ᱞᱤᱧ ᱩᱰᱩᱠ ᱞᱮᱱᱟ ᱚᱸᱰᱮ ᱠᱷᱚᱱ ᱫᱚ ᱵᱟᱥ ᱛᱮ᱾ ᱦᱮᱸ, ᱟᱨ ᱚᱸᱰᱮ ᱟᱢ ᱵᱚᱭᱦᱟ ᱠᱩᱲᱤ ᱛᱟᱠᱚ ᱴᱷᱮᱡ ᱥᱮ ᱟᱡ ᱫᱟᱫᱟ ᱛᱟᱠᱚ ᱴᱷᱮᱡ ᱵᱮᱱ ᱦᱮᱡ ᱮᱱᱟ? ᱦᱮᱸ, ᱮᱱᱛᱮ ᱤᱧ ᱵᱚᱭᱦᱟ ᱠᱩᱲᱤ ᱫᱚ ᱢᱟᱱᱮ ᱟᱡ ᱫᱟᱫᱟ ᱜᱮ ᱫᱚᱦᱚ ᱠᱟᱫᱮᱭᱟ, ᱟᱞᱮ ᱫᱚ ᱢᱟᱱᱮ ᱜᱚᱞᱟᱭᱴᱤ ᱞᱮᱠᱟ᱾ ᱟᱪᱪᱷᱟ, ᱟᱪᱪᱷᱟ, ᱦᱮᱸ, ᱟᱫᱚ ᱩᱱᱠᱩ ᱴᱷᱮᱡ ᱵᱮᱱ ᱦᱮᱡ ᱮᱱᱟ? ᱟᱫᱚ, ᱦᱮᱸ, ᱩᱱᱠᱩ ᱴᱷᱮᱡ, ᱢᱟᱱᱮ ᱩᱱᱠᱤᱱ ᱦᱚᱸ, ᱩᱱᱠᱤᱱ ᱤᱧ ᱠᱷᱚᱡ ᱠᱟᱹᱴᱤᱡ ᱛᱟᱹᱠᱤᱱ, ᱚᱠᱚᱭᱴᱟᱜ ᱡᱟᱶᱟᱭ ᱠᱚᱲᱟ ᱦᱩᱭᱩᱜ ᱠᱟᱱ, ᱢᱟᱱᱮ ᱤᱧ ᱵᱟᱹᱦᱩ ᱨᱮᱱ ᱟᱡ ᱫᱟᱫᱟ ᱦᱩᱭᱩᱜ ᱠᱟᱱ, ᱩᱱᱠᱤᱱ ᱦᱚᱸ ᱟᱹᱞᱤᱧ ᱥᱟᱶ ᱛᱮᱜᱮ ᱠᱤᱱ ᱛᱟᱦᱮᱸ ᱠᱟᱱᱟ ᱦᱟᱸᱰᱮ᱾ ᱟᱪᱪᱷᱟ, ᱟᱪᱪᱷᱟ᱾ ᱟᱫᱚ ᱩᱱᱠᱤᱱ ᱫᱚ ᱞᱟᱦᱟ ᱠᱤᱱ ᱦᱮᱡ ᱞᱟᱦᱟᱭᱮᱱᱟ, ᱚᱸᱰᱮ ᱠᱟᱹᱢᱤ ᱵᱟᱹᱠᱤᱱ ᱠᱩᱥᱤᱭᱟᱫᱟ ᱵᱟᱝ, ᱢᱟᱱᱮ ᱟᱹᱰᱤ ᱟᱹᱭᱩᱵ ᱫᱷᱟᱹᱵᱤᱡ ᱠᱟᱹᱢᱤ ᱦᱩᱭᱩᱜ ᱠᱟᱱ ᱛᱟᱦᱮᱱᱟ᱾ ᱟᱪᱪᱷᱟ, ᱦᱮᱸ᱾ ᱟᱫᱚ ᱵᱟᱹᱠᱤᱱ ᱠᱩᱥᱤᱭᱟᱫ ᱛᱮ ᱩᱱᱠᱤᱱ ᱯᱟᱥᱮᱡ 4 ᱢᱟᱥ ᱜᱟᱱ ᱠᱟᱹᱢᱤ ᱠᱟᱛᱮ ᱩᱱᱠᱤᱱ ᱫᱚᱠᱤᱱ ᱦᱮᱡ ᱞᱟᱦᱟᱭᱮᱱᱟ ᱱᱚᱰᱮ᱾ ᱟᱪᱪᱷᱟ, ᱦᱮᱸ᱾ ᱟᱫᱚ ᱚᱸᱰᱮ ᱠᱷᱚᱱ ᱫᱚ ᱟᱹᱞᱤᱧ ᱫᱚᱞᱤᱧ ᱦᱮᱡ ᱮᱱᱟ, ᱢᱟᱱᱮ 6 ᱢᱟᱥ ᱠᱟᱹᱢᱤ ᱠᱟᱛᱮ ᱟᱹᱞᱤᱧ ᱫᱚᱞᱤᱧ ᱦᱮᱡ ᱮᱱᱟ᱾ ᱟᱫᱚ ᱞᱤᱧ ᱢᱮᱱ ᱠᱮᱫᱟ, ᱱᱚᱰᱮ ᱞᱟᱝ ᱪᱟᱞᱟᱜᱼᱟ, ᱱᱚᱰᱮ ᱢᱮᱱᱟᱜ ᱠᱚᱣᱟ, ᱱᱚᱰᱮ ᱠᱷᱚᱱ ᱡᱟᱜᱮ ᱵᱮᱜᱽ ᱠᱚᱠᱚ ᱤᱭᱟᱹ ᱜᱚᱲᱚ ᱟᱞᱟᱝᱟ, ᱴᱤᱠᱤᱴ ᱠᱟᱴᱟᱣ ᱠᱟᱛᱮ ᱚᱲᱟᱜ ᱞᱟᱝ ᱪᱟᱞᱟᱜᱼᱟ, ᱩᱱ ᱡᱚᱠᱷᱚᱱ ᱵᱮᱜᱽ ᱠᱚᱠᱚ ᱞᱟᱫᱮ ᱜᱚᱲᱚ ᱟᱞᱟᱝᱟ ᱴᱨᱮᱱ ᱠᱚᱨᱮ, ᱟᱨ ᱤᱫᱤ ᱜᱚᱲᱚ ᱟᱞᱟᱝᱟ ᱠᱚ, ᱚᱱᱟ ᱤᱭᱟᱹ ᱛᱮᱞᱤᱧ ᱦᱮᱡ ᱮᱱᱟ᱾ ᱦᱮᱡ ᱠᱟᱛᱮ ᱱᱚᱰᱮ ᱵᱩᱡᱷᱟᱹᱣ ᱠᱟᱜ ᱢᱮᱞᱤᱧ, ᱦᱟᱸᱰᱮ ᱠᱷᱚᱱ ᱫᱚ ᱥᱳᱢᱵᱟᱨ 11ᱴᱟ ᱡᱚᱠᱷᱚᱱ ᱞᱤᱧ ᱩᱰᱩᱠ ᱠᱟᱱᱟ, ᱱᱚᱰᱮ ᱞᱤᱧ ᱛᱤᱭᱳᱜ ᱠᱮᱫᱟ, 11ᱴᱟ ᱧᱤᱫᱟᱹ ᱜᱮᱞᱤᱧ ᱛᱤᱭᱳᱜ ᱠᱮᱫᱟ᱾ ᱟᱪᱪᱷᱟ᱾ ᱱᱚᱰᱮ ᱱᱩᱠᱩ ᱴᱷᱮᱡ ᱩᱱᱟᱹᱜ ᱥᱚᱢᱚᱭ ᱞᱤᱧ ᱛᱤᱭᱳᱜ ᱠᱮᱫ ᱠᱷᱟᱡ ᱫᱚ, ᱥᱳᱢᱵᱟᱨ ᱢᱚᱝᱜᱚᱞ ᱵᱟᱨ ᱦᱤᱞᱳᱜ ᱫᱚ ᱵᱟᱹᱞᱤᱧ ᱠᱟᱹᱢᱤ ᱞᱮᱫᱟ᱾ ᱟᱫᱚ ᱤᱧ ᱵᱟᱹᱦᱩ ᱜᱮᱭ ᱢᱮᱱ ᱠᱮᱫᱟ, "ᱱᱚᱰᱮ ᱫᱚ ᱴᱩᱠᱩᱡ ᱠᱚ ᱠᱤᱨᱤᱧ ᱦᱩᱭᱩᱜ ᱠᱟᱱᱟ ᱟᱨ ᱠᱚᱢᱚᱞ ᱠᱚ ᱠᱤᱨᱤᱧ ᱦᱩᱭᱩᱜ ᱠᱟᱱᱟ, ᱱᱚᱜᱼᱚᱭ ᱵᱟᱠᱷᱟᱡ ᱪᱮᱫ ᱞᱟᱝ ᱫᱟᱠᱟᱭᱟ? ᱩᱱᱠᱩᱣᱟᱜ ᱦᱚᱸ ᱠᱟᱹᱴᱤᱡ ᱠᱟᱹᱴᱤᱡ ᱜᱮᱭᱟ, ᱟᱞᱟᱝ ᱞᱟᱝ ᱠᱤᱨᱤᱧ ᱟᱹᱜᱩᱭᱟ᱾" ᱟᱫᱚ 3500 ᱤᱧ ᱮᱢᱟ ᱫᱮᱭᱟ ᱟᱨᱤᱧ ᱢᱮᱛᱟ ᱫᱮᱭᱟ, "ᱫᱩ ᱛᱚᱵᱮ, ᱩᱱᱠᱩ ᱫᱚ ᱤᱧ ᱠᱷᱚᱡ ᱠᱟᱹᱴᱤᱡ ᱢᱮᱱᱟᱭᱟ, ᱟᱨ ᱟᱢ ᱦᱤᱞᱤ ᱢᱮᱱᱟᱭᱟ, ᱩᱱᱠᱩ ᱫᱚ ᱟᱯᱮ ᱯᱮ ᱦᱚᱲ ᱪᱟᱞᱟᱜ ᱯᱮ ᱟᱨ ᱠᱤᱨᱤᱧ ᱟᱹᱜᱩᱭ ᱯᱮ᱾ ᱟᱪᱪᱷᱟ᱾ ᱟᱫᱚ ᱩᱱᱠᱩ ᱫᱚᱠᱚ ᱪᱟᱞᱟᱣᱱᱟ, ᱚᱱᱟ ᱠᱚ ᱠᱤᱨᱤᱧ ᱠᱚ ᱪᱟᱞᱟᱣᱱᱟ᱾ ᱟᱫᱚ ᱦᱟᱸᱰᱮ ᱪᱟᱞᱟᱣ ᱠᱟᱛᱮ ᱫᱚ ᱵᱚᱞᱮ ᱢᱮᱛᱟᱣ ᱠᱤᱱ ᱠᱟᱱᱟ, ᱩᱱᱤ ᱫᱚ ᱚᱱᱟ ᱟᱫᱷᱟᱨ ᱠᱟᱨᱰ ᱤᱫᱤ ᱛᱚᱨᱟ ᱞᱮᱫᱟ ᱟᱭᱟᱜ, ᱩᱱᱤ ᱜᱚᱜᱚᱣᱟᱜ᱾ ᱟᱫᱚ ᱩᱱᱤ ᱫᱚ ᱚᱸᱰᱮ ᱢᱟᱱᱮ ᱥᱤᱢ ᱫᱚ ᱵᱟᱭ ᱪᱟᱞᱟᱣᱮᱫ ᱠᱟᱱ ᱛᱟᱦᱮᱱᱟ, ᱦᱟᱸᱰᱮ ᱨᱤᱧ ᱛᱟᱦᱮᱸ ᱠᱟᱱ ᱡᱚᱠᱷᱟᱡ ᱫᱚ᱾ ᱦᱟᱸᱰᱮ ᱫᱚ ᱢᱟᱱᱮ ᱣᱟᱭᱯᱷᱟᱭ ᱠᱟᱱᱮᱠᱴ ᱤᱧ ᱵᱟᱹᱦᱩ ᱛᱮ᱾ ᱦᱮᱸ, ᱡᱟᱦᱟᱸ ᱟᱥᱟᱢ ᱨᱮᱵᱮᱱ ᱛᱟᱦᱮᱸ ᱠᱟᱱᱟ, ᱩᱱ ᱡᱚᱠᱷᱟᱡ ᱫᱚ ᱥᱤᱢ ᱫᱚ ᱵᱟᱭ ᱪᱟᱞᱟᱣᱮᱫ ᱛᱟᱦᱮᱸᱫ? ᱵᱟᱝ, ᱵᱟᱝ, ᱟᱥᱟᱢ ᱨᱮᱦᱚᱸ ᱥᱮ ᱱᱚᱰᱮ ᱛᱮ, ᱛᱟᱢᱤᱞᱱᱟᱰᱩ ᱯᱚᱞᱟᱪᱤ ᱨᱮᱞᱤᱧ ᱛᱟᱦᱮᱸ ᱠᱟᱱᱟ ᱚᱸᱰᱮ ᱛᱮ᱾ ᱦᱮᱸ᱾ ᱚᱸᱰᱮ ᱫᱚ ᱛᱮ ᱥᱤᱢ ᱫᱚ ᱵᱟᱭ ᱪᱟᱞᱟᱜ ᱠᱟᱱ ᱛᱟᱦᱮᱱᱟ, ᱚᱱᱠᱟ ᱣᱟᱭᱯᱷᱟᱭ ᱠᱟᱱᱮᱠᱴ ᱛᱮ, ᱢᱟᱱᱮ, ᱚᱱᱟ ᱢᱮᱥᱮᱧᱡᱟᱨ ᱛᱮ ᱜᱟᱞᱢᱟᱨᱟᱣ ᱵᱟᱲᱟᱜ ᱠᱟᱱ ᱛᱟᱦᱮᱱᱟ ᱡᱟᱹᱱᱤᱡ᱾ ᱦᱮᱸ᱾ ᱢᱟᱱᱮ, ᱟᱭᱢᱟ ᱫᱤᱱ ᱛᱮ ᱤᱧ ᱦᱚᱸ ᱟᱢᱫᱟᱡᱽ ᱵᱟᱲᱟ ᱞᱮᱫᱟ, ᱟᱫᱚ ᱡᱟᱦᱟᱱᱟᱜ ᱤᱧ ᱢᱮᱛᱟᱭ ᱠᱷᱟᱡ ᱢᱤᱛᱟᱹᱧᱟᱭ, ᱟᱢ ᱫᱚᱢ ᱰᱟᱣᱩᱴ ᱫᱟ ᱦᱟᱱᱟ ᱱᱚᱣᱟ, ᱟᱨ ᱢᱟᱱᱮ, ᱥᱤᱧ ᱯᱚᱴᱚᱢᱚᱜᱼᱟᱭ ᱟᱨ ᱦᱟᱱᱮ ᱢᱤᱛᱟᱹᱧᱟ, ᱯᱟᱹᱥᱤ ᱜᱚᱡᱚᱜ ᱟᱹᱧ, ᱧᱩ ᱜᱚᱡᱚᱜ ᱟᱹᱧ᱾ ᱠᱩᱨᱩᱢᱩᱴᱩ᱾ ᱚᱱᱠᱟ ᱠᱟᱛᱷᱟᱭ ᱢᱮᱱᱟ᱾ ᱟᱫᱚ ᱚᱱᱟᱛᱮ ᱟᱠᱚᱨᱮᱱ ᱦᱚᱸ ᱟᱭᱢᱟ ᱫᱚᱢᱤᱧ ᱞᱟᱹᱭ ᱵᱟᱲᱟᱣᱟᱫ ᱠᱚᱣᱟ᱾ ᱟᱭᱢᱟ ᱫᱚᱢ ᱞᱟᱹᱭ ᱵᱟᱲᱟ ᱠᱟᱛᱮ ᱟᱫᱚ ᱱᱚᱰᱮ ᱞᱤᱧ ᱦᱮᱡ ᱮᱱᱟ᱾ ᱱᱚᱰᱮ ᱦᱮᱡ ᱠᱟᱛᱮ ᱢᱟᱱᱮ ᱩᱱ ᱦᱤᱞᱳᱜ ᱢᱟ ᱵᱩᱫᱷᱵᱟᱨ, ᱢᱚᱝᱜᱚᱞᱵᱟᱨ ᱢᱟ ᱪᱟᱞᱟᱣ ᱮᱱ ᱜᱮ, ᱪᱟᱞᱟᱣ ᱠᱟᱛᱮ ᱩᱱᱤ ᱫᱚ ᱥᱤᱢ ᱠᱟᱨᱰ ᱮ ᱩᱰᱩᱠ ᱛᱚᱨᱟ ᱠᱮᱫᱟ ᱚᱸᱰᱮ ᱠᱷᱚᱱ᱾ ᱟᱪᱪᱷᱟ, ᱟᱪᱪᱷᱟ, ᱚᱱᱟ ᱡᱟᱦᱟᱸ ᱵᱟᱡᱟᱨ ᱠᱚ ᱪᱟᱞᱟᱣ ᱮᱱᱟ, ᱩᱱ ᱥᱚᱢᱚᱭ ᱜᱮ ᱟᱢᱟᱜ ᱦᱚᱸ ᱥᱤᱢ ᱠᱟᱨᱰ ᱮ ᱩᱰᱩᱠ ᱛᱚᱨᱟ ᱠᱮᱫᱟ? ᱵᱟᱝ, ᱵᱟᱝ, ᱟᱡ ᱞᱟᱹᱜᱤᱫ, ᱤᱧ ᱞᱟᱹᱜᱤᱫ ᱢᱟ ᱚᱞᱨᱮᱰᱤ ᱦᱚᱸ ᱤᱧ ᱯᱷᱳᱱ ᱠᱚᱣᱟ, ᱢᱟᱱᱮ ᱱᱤᱭᱟᱹ ᱥᱤᱢ ᱜᱮ ᱢᱮᱱᱟᱜ ᱛᱤᱧᱟᱹ ᱤᱧᱟᱹᱜ ᱯᱷᱳᱱ ᱢᱟ᱾ ᱟᱪᱪᱷᱟ, ᱟᱪᱪᱷᱟ, ᱟᱢ ᱢᱟ ᱵᱟᱢ ᱵᱟᱲᱟᱭ ᱠᱟᱱ ᱛᱟᱦᱮᱸᱫ ᱵᱚᱞᱮ, ᱦᱮᱸ, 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 ᱢᱟᱱᱮ ᱤᱧ ᱫᱚ ᱵᱟᱹᱧ ᱵᱟᱲᱟᱭ ᱠᱟᱱᱟ ᱡᱮ ᱩᱱᱤ ᱥᱤᱢ ᱠᱟᱨᱰ ᱮ ᱩᱰᱩᱠ ᱮᱫ ᱠᱟᱱ ᱫᱚ᱾ ᱟᱫᱚ ᱤᱧ ᱠᱷᱚᱡ ᱠᱟᱹᱴᱤᱡ ᱠᱩᱲᱤ ᱫᱚ ᱢᱟᱱᱮ ᱢᱚᱝᱜᱚᱞ ᱵᱟᱨ, ᱵᱩᱫᱷᱵᱟᱨ ᱥᱮᱛᱟᱜ ᱫᱚᱭ ᱞᱟᱹᱭᱟᱹᱧ ᱠᱟᱱᱟ᱾ ᱦᱮᱸ᱾ ᱢᱮᱱᱫᱟᱭ, ᱥᱤᱢ ᱠᱟᱨᱰ ᱮ ᱤᱭᱟᱹ ᱟᱠᱟᱫ ᱫᱚ ᱵᱟᱢ ᱵᱟᱲᱟᱭᱟ ᱩᱱᱤ ᱵᱟᱹᱦᱩᱣᱟᱜ ᱱᱟᱢᱵᱟᱨ ᱫᱚ? ᱟᱫᱚᱧ ᱢᱮᱛᱟᱭ ᱠᱟᱱᱟ, ᱵᱟᱭ, ᱥᱤᱢ ᱠᱟᱨᱰ ᱫᱚ ᱵᱟᱭ ᱪᱟᱞᱟᱣ ᱫᱟ, ᱮᱠᱮᱱ ᱯᱷᱳᱱ ᱢᱚᱛᱚ ᱜᱮᱛᱟᱭᱟ᱾ ᱟᱪᱪᱷᱟ᱾ ᱚᱱᱠᱟ᱾ ᱦᱮᱸ᱾ ᱟᱫᱚᱭ ᱢᱮᱱᱫᱟ, ᱩᱱᱟᱹᱜ ᱵᱟᱝ, ᱢᱟᱱᱮ ᱟᱞᱮ ᱞᱮ ᱵᱟᱡᱟᱨ ᱞᱮ ᱪᱟᱞᱟᱣ ᱞᱮᱱ ᱦᱚᱞᱟᱱᱚᱜ, ᱦᱮᱸ᱾ ᱚᱸᱰᱮ ᱠᱷᱚᱱ ᱥᱤᱢ ᱮ ᱩᱰᱩᱠ ᱠᱟᱫᱟ ᱱᱟᱣᱟᱱᱟᱜ᱾ ᱟᱫᱚ ᱚᱱᱟᱜᱤᱧ ᱢᱮᱛᱟ ᱫᱮᱭᱟ ᱡᱮ, ᱥᱤᱢ ᱵᱚᱞᱮᱢ ᱩᱰᱩᱠ ᱠᱟᱫᱟ, ᱵᱟᱢ ᱞᱟᱹᱭᱟᱹᱧ ᱠᱟᱱᱟ ᱱᱟᱢᱵᱟᱨ ᱦᱚᱸ᱾ ᱚᱱᱟ ᱠᱟᱛᱷᱟᱧ ᱢᱮᱛᱟ ᱫᱮ ᱠᱷᱟᱡ ᱟᱫᱚᱭ ᱮᱠᱟ ᱨᱟᱸᱜᱟᱣᱱᱟ, ᱟᱫᱚ ᱥᱤᱢ ᱠᱟᱨᱰ ᱮ ᱚᱨ ᱩᱰᱩᱠ ᱠᱮᱫᱟ ᱯᱷᱳᱱ ᱠᱷᱚᱱ ᱟᱨ ᱤᱧᱮ ᱮᱢᱟᱫᱤᱧᱟ ᱟᱨᱮ ᱢᱮᱱᱫᱟ, ᱱᱚᱜᱼᱚᱭ ᱛᱚᱵᱮ ᱟᱢᱜᱮ ᱤᱱᱟᱹᱜ ᱮᱢ ᱨᱟᱸᱜᱟᱜ ᱠᱟᱱᱟ, ᱦᱳᱭ ᱫᱚᱦᱚᱭ ᱢᱮ᱾ ᱟᱫᱚ ᱚᱱᱠᱟ ᱫᱚᱦᱚ ᱠᱟᱛᱮ ᱟᱫᱚᱧ ᱥᱟᱵ ᱟᱠᱟᱫ ᱛᱟᱦᱮᱱᱟ ᱟᱨ ᱠᱚᱭ ᱨᱩᱣᱟᱹᱲ ᱫᱤᱧ ᱠᱟᱱ ᱛᱟᱦᱮᱱᱟ᱾ ᱟᱫᱚ ᱠᱚᱭ ᱨᱩᱣᱟᱹᱲ ᱡᱚᱠᱷᱟᱡ ᱫᱚ ᱵᱟᱹᱧ ᱮᱢᱟ ᱫᱮᱭᱟ᱾ ᱟᱫᱚᱧ ᱢᱮᱛᱟᱭ ᱠᱟᱱᱟ, ᱟᱫᱷᱟᱨ ᱠᱟᱨᱰ ᱟᱹᱜᱩᱭ ᱢᱮ, ᱚᱱᱟ ᱟᱫᱷᱟᱨ ᱠᱟᱨᱰ ᱯᱷᱳᱴᱳ ᱠᱟᱛᱮ ᱢᱟᱱᱮ ᱴᱤᱠᱤᱴ ᱠᱟᱴᱟᱣ ᱞᱟᱹᱜᱤᱫ ᱢᱤᱫ ᱦᱚᱲᱤᱧ ᱠᱩᱞᱟᱭᱟ ᱢᱮᱱᱛᱮ, ᱩᱱᱤ ᱠᱮᱨᱟᱞᱟ ᱨᱮᱜᱮ ᱢᱮᱱᱟᱭ, ᱢᱟᱢᱟ ᱦᱚᱲ ᱜᱮ ᱦᱩᱭᱩᱜᱼᱟ᱾ ᱟᱫᱚ ᱩᱱᱤ ᱵᱚᱞᱮᱧ ᱠᱩᱞᱮᱭᱟ, ᱩᱱᱤ ᱵᱚᱞᱮᱧ ᱠᱩᱞᱮᱭᱟ᱾ ᱩᱱᱤ ᱠᱩᱞ ᱚᱠᱛᱮ ᱨᱮᱜᱮ ᱩᱱᱤ ᱫᱚᱭ ᱚᱱᱟ ᱟᱫᱷᱟᱨ ᱠᱟᱨᱰ ᱟᱹᱜᱩᱧ ᱢᱮᱛᱟ ᱫᱮ ᱠᱷᱟᱡ ᱫᱚ ᱟᱫᱷᱟᱨ ᱠᱟᱨᱰ ᱦᱚᱸ ᱪᱩᱠᱩ ᱟᱠᱟᱫ ᱛᱟᱦᱮᱱᱟᱭ᱾ ᱟᱫᱚᱭ ᱢᱮᱱᱫᱟ, ᱦᱟᱯᱳᱭ ᱛᱚᱵᱮᱧ ᱟᱹᱜᱩ ᱞᱮᱜᱮ᱾ ᱚᱱᱠᱟ ᱢᱮᱱᱛᱮ ᱚᱲᱟᱜ ᱨᱩᱢᱮ ᱵᱚᱞᱚᱭᱮᱱᱟ, ᱪᱟᱨᱡᱟᱨ ᱮ ᱥᱟᱵ ᱠᱮᱫᱟ ᱟᱨ ᱪᱟᱨᱡᱟᱨ ᱥᱟᱵ ᱠᱟᱛᱮ ᱩᱰᱩᱠ ᱮᱱᱟᱭ, ᱩᱰᱩᱠ ᱮᱱᱟᱭ᱾ ᱩᱰᱩᱠ ᱠᱟᱛᱮ ᱦᱟᱱᱟᱴᱟᱜ ᱨᱩᱢ, ᱱᱤᱭᱟᱹᱴᱟᱜ ᱨᱩᱢ ᱚᱱᱠᱟ ᱧᱮᱞ ᱵᱟᱲᱟᱭᱮᱫᱟ, ᱧᱮᱞ ᱵᱟᱲᱟ, ᱧᱮᱞ ᱵᱟᱲᱟ, ᱛᱤᱱ ᱠᱚᱨᱮ ᱚᱠᱟ ᱥᱮᱫ ᱪᱟᱞᱟᱣ ᱮᱱᱟ ᱵᱩᱡᱷᱟᱹᱣ ᱵᱟᱞᱮ ᱧᱟᱢ ᱞᱮᱫᱟ᱾ ᱟᱪᱪᱷᱟ᱾ ᱵᱟᱞᱮ ᱧᱟᱢ ᱞᱮᱫᱟ᱾ ᱛᱟᱭᱚᱢ ᱛᱮᱢᱟ 15 ᱢᱤᱱᱤᱴ ᱜᱟᱱ ᱦᱩᱭᱱᱟ ᱯᱟᱥᱮᱡ, ᱟᱫᱚᱧ ᱢᱮᱱᱫᱟ ᱱᱤᱛ ᱦᱚᱸ ᱵᱟᱭ ᱟᱹᱜᱩᱭᱮᱫ ᱠᱟᱱ, ᱚᱠᱟᱛᱮ ᱪᱟᱞᱟᱣ ᱮᱱᱟ? ᱟᱫᱚ ᱤᱧ ᱦᱚᱸ ᱨᱩᱢ ᱤᱧ ᱦᱮᱡ ᱮᱱᱟ, ᱠᱚᱭᱚᱜ ᱵᱟᱲᱟᱭᱮᱫᱮ ᱠᱟᱹᱱᱟᱹᱧ, ᱵᱟᱹᱱᱩᱭᱟ᱾ ᱟᱫᱚᱧ ᱢᱮᱱᱫᱟ ᱚᱠᱟᱛᱮ ᱪᱟᱞᱟᱣ ᱮᱱᱟ? ᱦᱟᱸᱰᱮ ᱜᱚᱴᱟ ᱧᱮᱞ ᱵᱟᱲᱟᱭᱮᱫᱮᱭᱟ, ᱨᱩᱢ ᱠᱚᱨᱮ ᱵᱟᱹᱱᱩᱭᱟ᱾ ᱟᱫᱚᱧ ᱠᱮᱫᱟ ᱯᱟᱥᱮᱡ, ᱦᱮᱸ ᱯᱟᱥᱮᱡ ᱥᱤᱢ ᱵᱟᱹᱧ ᱮᱢᱟᱫᱮ ᱛᱮ ᱯᱟᱥᱮᱡ ᱚᱱᱛᱮ ᱵᱟᱜᱟᱱ ᱥᱮᱫ ᱨᱮ, ᱯᱟᱥᱮᱡ ᱮᱞᱟᱪᱤ ᱵᱟᱜᱟᱱ ᱨᱮ ᱯᱟᱥᱮᱡ ᱫᱩᱲᱩᱵ ᱤᱭᱟᱹ ᱠᱟᱱ, ᱫᱩᱲᱩᱵ ᱡᱤᱨᱟᱹᱣ ᱠᱟᱱ ᱡᱟᱹᱱᱤᱡ ᱨᱟᱸᱜᱟᱣ ᱛᱮ᱾ ᱚᱱᱠᱟ ᱟᱫᱚ ᱟᱹᱭᱩᱵ ᱮᱱ ᱨᱮᱦᱚᱸ ᱵᱟᱭ ᱦᱤᱡᱩᱜᱚᱜ ᱠᱟᱱᱟ ᱦᱮᱡ ᱜᱮ᱾ ᱟᱫᱚᱧ ᱠᱮᱫᱟ ᱦᱟᱯᱮ ᱥᱮ ᱯᱚᱭᱥᱟᱧ ᱧᱮᱞ ᱞᱮᱜᱮ᱾ ᱟᱫᱚ ᱯᱚᱠᱮᱴ ᱨᱮ ᱢᱟᱱᱮ 3000 ᱛᱟᱦᱮᱸ ᱠᱟᱱᱟ, ᱴᱤᱠᱤᱴ ᱠᱟᱴᱟᱣ ᱞᱟᱹᱜᱤᱫ ᱤᱧ ᱫᱚᱦᱚ ᱠᱟᱜ ᱛᱟᱦᱮᱱᱟ᱾ ᱛᱚ ᱚᱱᱟᱧ ᱯᱚᱭᱥᱟᱧ ᱧᱮᱞ ᱠᱮᱫᱟ, ᱯᱚᱭᱥᱟᱧ ᱧᱮᱞ ᱠᱮᱫ ᱠᱷᱟᱡ ᱵᱟᱹᱱᱩᱜᱼᱟ ᱚᱱᱟ ᱯᱚᱭᱥᱟ᱾ ᱟᱫᱚᱧ ᱠᱮᱫᱟ ᱯᱚᱭᱥᱟ ᱫᱚ ᱚᱠᱚᱭᱴᱟᱜ ᱤᱫᱤ ᱠᱮᱫᱟ? ᱤᱱᱟᱹ ᱠᱟᱛᱮ ᱯᱷᱳᱱ ᱧᱮᱞ ᱠᱮᱫᱟ, ᱥᱟᱢᱥᱩᱝ ᱯᱷᱳᱱ ᱛᱟᱦᱮᱸ ᱠᱟᱱᱟ, ᱚᱱᱟ 9500 ᱨᱮᱱᱟᱜ, ᱚᱱᱟ ᱯᱷᱳᱱ ᱦᱚᱸ ᱵᱟᱹᱱᱩᱜᱼᱟ, ᱪᱟᱨᱡᱟᱨ ᱵᱟᱹᱱᱩᱜᱼᱟ, ᱤᱱᱟᱹ ᱠᱟᱛᱮ ᱟᱭᱟᱜ ᱟᱫᱷᱟᱨ ᱠᱟᱨᱰ ᱵᱟᱹᱱᱩᱜᱼᱟ, ᱟᱨ ᱪᱮᱫ ᱦᱚᱸ ᱵᱟᱭ ᱤᱫᱤ ᱛᱚᱨᱟ ᱞᱮᱫᱟ᱾ ᱢᱟᱱᱮ ᱠᱤᱪᱨᱤᱡ ᱠᱚᱫᱚ ᱡᱚᱛᱚ ᱜᱮ ᱢᱮᱱᱟᱜ ᱛᱟᱭᱟ, ᱟᱨ ᱵᱟᱫ ᱵᱟᱹᱠᱤ ᱠᱟᱨᱰ ᱠᱚ ᱡᱚᱛᱚ ᱜᱮ ᱢᱮᱱᱟᱜ ᱛᱟᱭᱟ, ᱯᱮᱱ ᱠᱟᱨᱰ ᱟᱨ ᱤᱱᱟᱹ ᱠᱟᱛᱮ ᱠᱟᱥᱴ ᱟᱨ ᱥᱠᱩᱞ ᱨᱮᱭᱟᱜ ᱟᱭ ᱠᱟᱨᱰ, ᱚᱱᱟ ᱠᱚᱫᱚ ᱡᱚᱛᱚ ᱜᱮ ᱢᱮᱱᱟᱜ ᱛᱟᱭᱟ᱾ ᱚᱱᱟ ᱠᱚᱫᱚ ᱥᱚᱵ ᱢᱮᱱᱟᱜ ᱛᱟᱭ ᱜᱮᱭᱟ? ᱦᱮᱸ, ᱚᱱᱟ ᱠᱚᱫᱚ ᱤᱧ ᱴᱷᱮᱡ ᱜᱮ ᱢᱮᱱᱟᱜ ᱛᱟᱭᱟ, ᱢᱟᱱᱮ ᱚᱞᱨᱮᱰᱤ ᱵᱮᱜᱽ ᱨᱮ ᱯᱮᱭᱟ ᱵᱮᱜᱽ ᱢᱮᱱᱟᱜᱼᱟ, ᱯᱮᱭᱟ ᱵᱮᱜᱽ ᱨᱮ ᱡᱚᱛᱚ ᱠᱤᱪᱨᱤᱡ ᱠᱚ ᱪᱮᱫ ᱠᱚ ᱡᱚᱛᱚ ᱜᱮ ᱢᱮᱱᱟᱜᱼᱟ᱾ ᱟᱪᱪᱷᱟ᱾ ᱟᱫᱚ ᱤᱱᱠᱟ ᱤᱱᱠᱟᱛᱮ ᱢᱟᱱᱮ ᱯᱩᱞᱤᱥ ᱴᱷᱮᱱ ᱪᱟᱞᱟᱣ ᱞᱮᱱᱟ, ᱢᱟᱱᱮ ᱤᱭᱟᱹ ᱱᱚᱰᱮᱱᱤᱡ ᱚᱠᱟᱴᱷᱮᱡ ᱱᱚᱰᱮ ᱞᱤᱧ ᱦᱮᱡ ᱟᱠᱟᱱ, ᱱᱚᱰᱮᱱᱤᱡ ᱫᱚ ᱵᱚᱞᱮ ᱢᱤᱫ ᱫᱤᱱ ᱤᱧ ᱢᱚᱛᱚᱧ ᱠᱟᱹᱢᱤ ᱟᱠᱟᱫᱼᱟ, ᱵᱩᱫᱷᱵᱟᱨ ᱫᱤᱱ ᱤᱧ ᱠᱟᱹᱢᱤ ᱟᱠᱟᱫᱼᱟ ᱱᱚᱰᱮ ᱫᱚ᱾ ᱟᱫᱚ ᱱᱚᱰᱮᱱᱤᱡ ᱢᱮᱱᱫᱟ, "ᱫᱮᱞᱟ ᱯᱩᱞᱤᱥ ᱴᱷᱮᱱ ᱞᱟᱝ ᱪᱟᱞᱟᱜᱼᱟ, ᱚᱸᱰᱮ ᱯᱷᱳᱴᱳ ᱠᱚᱞᱟᱝ ᱫᱚᱦᱚ ᱦᱚᱴᱚ ᱠᱟᱜᱼᱟ᱾" ᱟᱫᱚ ᱢᱟᱱᱮ ᱩᱱᱤ ᱫᱚ ᱢᱮᱛᱟ ᱫᱤᱧᱟ ᱡᱮ, "ᱟᱢ ᱵᱟᱨᱦᱮ ᱨᱮ ᱚᱴᱳ ᱨᱮ ᱫᱩᱲᱩᱵ ᱦᱟᱛᱟᱲᱚᱜ ᱢᱮ, ᱤᱧ ᱢᱚᱛᱚᱧ ᱪᱟᱞᱟᱣ ᱠᱟᱛᱮ ᱚᱸᱰᱮᱧ ᱜᱟᱞᱢᱟᱨᱟᱣᱟ᱾" ᱚᱠᱚᱭ ᱛᱮ ᱢᱮᱱᱫᱟ? ᱟᱫᱚ ᱩᱱᱤ ᱱᱚᱰᱮᱱᱤᱡ ᱢᱟᱹᱞᱤᱠ ᱛᱮ ᱚᱠᱟ ᱡᱟᱭᱜᱟ ᱨᱮ ᱱᱤᱛᱚᱜ ᱞᱤᱧ ᱦᱮᱡ ᱟᱠᱟᱱ, ᱱᱚᱰᱮ ᱠᱷᱚᱱ ᱚᱠᱟ ᱠᱷᱚᱱᱮ ᱫᱟᱹᱲ ᱠᱟᱜ᱾ ᱟᱪᱪᱷᱟ᱾ ᱚᱱᱟ ᱡᱟᱭᱜᱟ ᱨᱮ᱾ ᱟᱫᱚ ᱩᱱᱤ ᱢᱟᱹᱞᱤᱠ ᱫᱚᱭ ᱢᱮᱱᱫᱟ, "ᱦᱮᱸ, ᱡᱚᱛᱚᱧ ᱮᱢ ᱪᱟᱵᱟᱣᱟᱫ ᱠᱚᱣᱟ, ᱯᱷᱳᱴᱳ ᱠᱚᱧ ᱮᱢᱟᱣᱟᱫ ᱠᱚᱣᱟ, ᱟᱨ ᱞᱤᱧ ᱦᱮᱡ ᱮᱱᱟ, ᱚᱱᱠᱟ ᱵᱤᱱ ᱞᱟᱹᱭ ᱟᱹᱫᱤᱧ ᱠᱷᱟᱡ ᱫᱚᱞᱤᱧ ᱦᱮᱡ ᱮᱱᱟ᱾" ᱟᱫᱚ ᱤᱱᱟᱹᱜ ᱫᱤᱱ ᱦᱩᱭᱩᱜ ᱠᱟᱱᱟ, ᱱᱚᱜᱼᱚᱭ ᱛᱮᱦᱮᱧ ᱦᱟᱹᱵᱤᱡ ᱛᱮᱦᱚᱸ ᱢᱤᱫᱴᱮᱡ ᱜᱟᱱ ᱨᱤᱯᱞᱟᱭ ᱵᱟᱠᱚ ᱤᱢᱟᱹᱧ ᱠᱟᱱᱟ, ᱡᱮ ᱯᱩᱞᱤᱥ ᱥᱮᱫ ᱠᱷᱚᱱ ᱥᱮ ᱡᱟᱦᱟᱸᱭ ᱦᱚᱲ ᱦᱚᱸ ᱵᱟᱠᱚ ᱢᱮᱱᱫᱟ ᱡᱮ ᱤᱱᱟᱹᱜ ᱯᱷᱳᱴᱳ ᱠᱚ, ᱯᱷᱳᱴᱳᱧ ᱤᱭᱟᱹ ᱠᱟᱜᱼᱟ, ᱚᱱᱟ ᱠᱚᱨᱮ ᱦᱳᱣᱟᱴᱥᱮᱯ ᱠᱚᱨᱮ ᱜᱟᱛᱮ ᱠᱚᱲᱟ ᱠᱚᱧ ᱠᱩᱞ ᱠᱟᱜ ᱠᱚᱣᱟ, ᱟᱨᱦᱚᱸ ᱟᱭᱢᱟ ᱦᱚᱲ ᱢᱮᱱᱟᱜ ᱠᱚᱣᱟ, ᱩᱱᱠᱩ ᱠᱚᱧ ᱠᱩᱞ ᱠᱟᱜ ᱠᱚᱣᱟ, ᱩᱱᱠᱩ ᱦᱚᱸ ᱨᱤᱯᱞᱟᱭ ᱵᱟᱠᱚ ᱤᱢᱟᱹᱧ ᱠᱟᱱᱟ᱾ ᱤᱱᱠᱟᱛᱮ ᱢᱟᱱᱮ ᱡᱟᱦᱟᱱ ᱨᱤᱯᱞᱟᱭ ᱤᱱᱟᱹᱜ ᱰᱷᱮᱨ ᱦᱚᱲ ᱴᱷᱮᱱ ᱤᱧ ᱠᱩᱞ ᱞᱮᱫ ᱨᱮᱦᱚᱸ ᱵᱟᱠᱚ ᱮᱢ ᱫᱟᱲᱮᱭᱟᱫ ᱛᱮ, ᱟᱫᱚ ᱢᱤᱫ ᱫᱤᱱ ᱫᱚ ᱢᱟᱱᱮ ᱚᱠᱟ ᱡᱟᱭᱜᱟ ᱨᱮᱞᱤᱧ ᱠᱟᱹᱢᱤᱭᱮᱫ ᱠᱟᱱ ᱛᱟᱦᱮᱱᱟ, ᱛᱟᱢᱤᱞᱱᱟᱰᱩ ᱯᱚᱞᱟᱪᱤ ᱨᱮ, ᱚᱸᱰᱮ ᱫᱚ ᱱᱮᱯᱟᱞ ᱠᱚ ᱛᱟᱦᱮᱸ ᱠᱟᱱᱟ, ᱱᱮᱯᱟᱞ ᱨᱮᱱ ᱯᱷᱮᱢᱮᱞᱤ ᱥᱟᱞᱟᱜ᱾ ᱟᱨ ᱱᱤᱛ ᱦᱚᱸ ᱩᱱᱠᱩ ᱢᱮᱱᱟᱜ ᱠᱚᱜᱮᱭᱟ᱾ ᱟᱫᱚ ᱩᱱᱠᱩ ᱴᱷᱮᱡ ᱢᱟᱱᱮ ᱩᱱᱤ ᱫᱟᱹᱲ ᱠᱟᱛᱮ ᱜᱮ ᱩᱱᱠᱩ ᱫᱚ ᱥᱚᱸᱜᱮ ᱥᱚᱸᱜᱮ ᱛᱤᱧ ᱯᱷᱳᱱᱟᱫ ᱠᱚᱣᱟ ᱡᱮ, ᱱᱩᱭ ᱦᱚᱲ ᱡᱩᱫᱤ ᱤᱧ ᱵᱟᱹᱦᱩ ᱚᱸᱰᱮ ᱪᱟᱞᱟᱣ ᱞᱮᱱᱠᱷᱟᱡ ᱯᱮ ᱞᱟᱹᱭᱟᱹᱧᱟ ᱦᱟᱸᱜ᱾ ᱦᱮᱸ᱾ ᱛᱚ ᱚᱸᱰᱮ ᱵᱟᱭ ᱪᱟᱞᱟᱣ ᱞᱮᱱᱟ, ᱵᱟᱭ ᱪᱟᱞᱟᱣ ᱞᱮᱱᱟ᱾ ᱟᱫᱚ ᱩᱱᱠᱩ ᱫᱚ, ᱢᱟᱱᱮ, ᱩᱱᱤ ᱫᱚ, ᱤᱧ ᱵᱟᱹᱦᱩ ᱫᱚ ᱟᱨ ᱩᱱᱠᱩ ᱴᱷᱮᱡ 11 ᱵᱟᱡᱮ ᱞᱮᱠᱟ ᱧᱤᱫᱟᱹ ᱵᱮᱞᱟᱭ ᱯᱷᱳᱱᱟᱫ ᱠᱚᱣᱟ᱾ ᱦᱮᱸ᱾ ᱯᱷᱳᱱ ᱠᱟᱛᱮ ᱟᱫᱚ ᱩᱱᱠᱩᱭ ᱯᱷᱳᱱᱟᱫ ᱠᱚ ᱠᱷᱟᱡ, ᱦᱮᱸ᱾ ᱟᱫᱚ ᱩᱱᱠᱩ ᱫᱚ ᱫᱚᱥᱟᱨ ᱦᱤᱞᱳᱜ ᱥᱮᱛᱟᱜ ᱫᱚ ᱤᱧ ᱠᱚ ᱞᱟᱹᱭ ᱟᱹᱫᱤᱧᱟ ᱡᱮ, ᱟᱢ ᱵᱟᱹᱦᱩᱭ ᱯᱷᱳᱱ ᱞᱮᱫᱟ᱾ ᱦᱮᱸ᱾ ᱢᱟᱱᱮ ᱠᱩᱞᱤ ᱵᱟᱲᱟ ᱠᱮᱫᱮᱭᱟᱞᱮ, ᱚᱱᱟ ᱟᱛᱟ ᱯᱟᱛᱟ ᱦᱚᱸ ᱵᱟᱭ ᱞᱟᱹᱭᱫᱟ, ᱯᱷᱳᱱ ᱫᱚᱭ ᱯᱷᱳᱱ ᱞᱮᱫᱟ᱾ ᱟᱫᱚᱧ ᱢᱮᱛᱟᱜ ᱠᱚᱣᱟ, ᱫᱮᱱ ᱛᱚᱵᱮ ᱚᱱᱟ ᱱᱟᱢᱵᱟᱨ᱾ ᱟᱫᱚ ᱮᱢ ᱠᱟᱛᱮ ᱟᱫᱚ ᱦᱚᱞᱟᱱᱚᱜ ᱤᱧ ᱯᱷᱳᱱ ᱠᱤᱫᱤᱧ, ᱢᱟᱱᱮ ᱯᱷᱳᱱ ᱫᱚ ᱵᱟᱹᱧ ᱯᱷᱳᱱ ᱞᱮᱫᱟ, ᱢᱟᱱᱮ ᱦᱳᱣᱟᱴᱥᱮᱯ ᱨᱮ, ᱢᱟᱱᱮ ᱜᱤᱫᱽᱨᱟᱹ, 2 ᱵᱚᱪᱷᱚᱨ ᱨᱮᱱ ᱜᱤᱫᱽᱨᱟᱹ ᱠᱟᱱ ᱛᱟᱹᱞᱤᱧᱟᱭ, ᱮᱱᱛᱮ ᱱᱩᱱᱩᱭᱮᱫᱟᱭ, ᱟᱨ ᱚᱱᱠᱟ ᱜᱤᱫᱽᱨᱟᱹ ᱛᱩᱞᱩᱡ ᱮ ᱧᱤᱨ ᱵᱟᱹᱜᱤ ᱠᱚᱣᱟᱜ ᱞᱤᱧᱟ᱾ ᱟᱨ ᱩᱱᱤ ᱜᱤᱫᱽᱨᱟᱹ ᱡᱮ ᱨᱟᱜ ᱮᱫᱟ, ᱟᱨ ᱚᱱᱠᱟ ᱨᱟᱜ ᱨᱟᱜ ᱛᱮ ᱨᱩᱣᱟᱹ, ᱦᱚᱞᱟ ᱟᱹᱭᱩᱵ ᱫᱚ ᱟᱹᱰᱤ ᱠᱷᱟᱴᱮ ᱤᱭᱟᱹᱭᱮᱱᱟ, ᱨᱩᱣᱟᱹᱭᱮᱱᱟᱭ ᱪᱮᱫ᱾ ᱮᱠᱟ ᱫᱮᱡ ᱫᱟᱭ ᱟᱨ ᱦᱟᱱᱛᱮ ᱦᱚᱲᱢᱚ ᱠᱚ ᱜᱚᱴᱟ ᱞᱚᱞᱚ ᱠᱟᱱ ᱛᱟᱭᱟ᱾ ᱟᱫᱚ ᱚᱱᱟᱛᱮ ᱨᱟᱱ ᱛᱟᱦᱮᱸ ᱠᱟᱱᱟ, ᱨᱟᱱ ᱦᱚᱸ ᱟᱡ ᱜᱮ ᱠᱤᱨᱤᱧ ᱟᱹᱜᱩ ᱵᱟᱲᱟ ᱟᱫᱮ ᱛᱟᱦᱮᱱᱟ᱾ ᱟᱫᱚᱧ ᱚᱱᱠᱟ ᱚᱠᱟᱴᱟᱜ ᱨᱟᱱ ᱠᱟᱱᱟ, ᱪᱮᱫ ᱞᱮᱠᱟ ᱡᱚᱢ ᱦᱚᱪᱚᱭᱮ ᱦᱩᱭᱩᱜᱼᱟ᱾ ᱟᱫᱚᱧ ᱚᱱᱠᱟ ᱫᱚ ᱡᱟᱦᱟᱸ ᱫᱚ ᱡᱟᱦᱟᱸ ᱞᱮᱠᱟ ᱠᱟᱱ ᱜᱮ, ᱦᱤᱡᱩᱜᱼᱟᱭ ᱵᱟᱭ ᱦᱤᱡᱩᱜᱼᱟ᱾ ᱟᱫᱚ ᱤᱧ ᱫᱚ ᱢᱟᱱᱮ ᱩᱱᱤ ᱴᱷᱮᱡ ᱦᱳᱣᱟᱴᱥᱮᱯ ᱨᱮ ᱩᱱᱤ ᱜᱤᱫᱽᱨᱟᱹᱣᱟᱜ ᱯᱷᱳᱴᱳ ᱤᱭᱟᱹ ᱠᱟᱛᱮ ᱟᱨ ᱨᱟᱱ ᱠᱚ ᱤᱭᱟᱹ ᱠᱟᱛᱮ ᱜᱤᱛᱤᱡ ᱨᱮᱜᱮ ᱯᱷᱳᱴᱳ ᱠᱟᱛᱮ ᱠᱩᱞ ᱫᱤᱧᱟ᱾ ᱟᱨᱤᱧ ᱨᱚᱲ ᱜᱚᱫ ᱠᱟᱫᱟ, ᱢᱮᱛᱟ ᱫᱤᱭᱟᱹᱧ, ᱱᱚᱜᱼᱚᱭ ᱜᱤᱫᱽᱨᱟᱹᱭ ᱨᱩᱣᱟᱹ ᱛᱷᱟᱠᱟᱣ ᱠᱟᱱᱟ, ᱟᱢ ᱡᱟᱦᱟᱸ ᱨᱮᱜᱮ ᱢᱮᱱᱟᱜ ᱢᱮ, ᱡᱟᱛᱮ ᱟᱢ ᱦᱤᱡᱩᱜ ᱞᱮᱠᱟ ᱪᱮᱥᱴᱟᱭ ᱢᱮ, ᱡᱟᱦᱟᱸᱭ ᱛᱩᱞᱩᱡ ᱜᱮ ᱢᱮᱱᱟᱜ ᱢᱮ, ᱵᱟᱝ ᱫᱚ ᱵᱟᱵᱟ ᱦᱚᱲ ᱛᱩᱞᱩᱡ ᱜᱮ ᱢᱮᱱᱟᱜ ᱢᱮ, ᱵᱟᱝ ᱫᱚ ᱟᱢ ᱢᱚᱛᱚᱡ ᱜᱮ, ᱮᱱᱦᱚᱸ ᱦᱤᱡᱩᱜ ᱢᱮ, ᱡᱟᱹᱨᱩᱲ ᱦᱩᱭᱩᱜ ᱠᱷᱟᱡ ᱩᱱᱤ ᱦᱚᱸ ᱟᱹᱜᱩ ᱛᱚᱨᱟᱭᱮᱢ, ᱟᱢ ᱚᱠᱚᱭ ᱛᱩᱞᱩᱡ ᱮᱢ ᱫᱟᱹᱲ ᱠᱟᱜᱼᱟ ᱥᱮ ᱪᱮᱫ ᱞᱮᱠᱟᱣ ᱠᱟᱱᱟ, ᱩᱱᱤ ᱦᱚᱸ ᱟᱹᱜᱩ ᱛᱚᱨᱟᱭᱮᱢ᱾ ᱮᱱᱦᱚᱸ ᱤᱧ ᱪᱮᱫ ᱦᱚᱸ ᱵᱟᱹᱧ ᱢᱮᱛᱟᱢᱟ, ᱡᱟᱦᱟᱸ ᱞᱮᱠᱟᱛᱮ ᱟᱹᱞᱤᱧ ᱠᱟᱹᱴᱤᱡ ᱜᱤᱫᱽᱨᱟᱹ ᱠᱟᱱᱟᱭ ᱱᱤᱛᱚᱜ, ᱤᱧ ᱦᱚᱸ ᱱᱤᱛᱚᱜ ᱪᱟᱞᱟᱜ ᱞᱟᱹᱜᱤᱫ ᱤᱧ ᱡᱷᱟᱢᱮᱞᱟᱣ ᱠᱟᱱᱟ, ᱱᱤᱛᱚᱜ ᱯᱩᱞᱤᱥ ᱠᱚ ᱥᱟᱵᱤᱧᱟ ᱡᱟᱦᱟᱸ ᱨᱮ, ᱵᱟᱹᱧ ᱤᱫᱤ ᱫᱟᱲᱮᱭᱟᱭᱟ᱾ ᱟᱡ ᱜᱚᱜᱚ ᱵᱟᱭ ᱛᱟᱦᱮᱱ ᱠᱷᱟᱡ ᱫᱚ ᱪᱤᱠᱟ ᱞᱮᱠᱟᱢ ᱤᱫᱤᱭᱮᱭᱟ ᱩᱱᱤ ᱰᱮᱰ ᱜᱤᱫᱽᱨᱟᱹ ᱫᱚ? ᱚᱱᱠᱟᱱ ᱠᱟᱛᱷᱟ᱾ ᱟᱫᱚ ᱪᱮᱫ ᱦᱚᱸ ᱵᱟᱭ ᱤᱭᱟᱹ ᱞᱮᱫᱟ, ᱵᱟᱭ ᱨᱤᱯᱞᱟᱭ ᱞᱮᱫᱟ, ᱠᱷᱟᱹᱞᱤ ᱢᱮᱱᱫᱟ ᱦᱳᱣᱟᱴᱥᱮᱯ ᱨᱮᱜᱮ ᱚᱱᱟ ᱨᱚᱲ ᱠᱟᱛᱮ ᱢᱮᱱᱫᱟ ᱡᱮ, ᱟᱢ ᱫᱚ ᱚᱠᱟᱨᱮᱢ ᱧᱟᱢ ᱠᱮᱫᱟ ᱤᱭᱟᱹ ᱫᱚ, ᱤᱧᱟᱹᱜ ᱱᱟᱢᱵᱟᱨ ᱫᱚ? ᱟᱫᱚᱧ ᱢᱮᱛᱟᱭ ᱠᱟᱱᱟ, ᱡᱟᱦᱟᱸ ᱨᱮᱜᱮᱧ ᱧᱟᱢ ᱠᱟᱜ ᱟᱢᱟᱜ ᱱᱟᱢᱵᱟᱨ ᱫᱚ, ᱢᱟᱱᱮ ᱱᱤᱭᱟᱹ ᱱᱩᱭ ᱜᱤᱫᱽᱨᱟᱹ ᱤᱱᱟᱹᱜ ᱫᱩᱠ ᱨᱮ ᱢᱮᱱᱟᱭᱟ, ᱟᱨ ᱤᱧ ᱦᱚᱸ ᱱᱚᱜᱼᱚᱭ ᱯᱮ ᱫᱤᱱ ᱯᱮ ᱧᱤᱫᱟᱹ ᱛᱮ ᱞᱤᱧ ᱦᱩᱭᱱᱟ ᱧᱤᱨ ᱵᱟᱹᱜᱤ ᱠᱟᱛᱮ, ᱦᱚᱸ ᱯᱮ ᱧᱤᱫᱟᱹ ᱜᱮ ᱵᱟᱹᱧ ᱡᱟᱹᱯᱤᱫ ᱠᱟᱫᱟ᱾ ᱚᱱᱟ ᱠᱚᱧ ᱞᱟᱹᱭᱟᱭ ᱠᱟᱱᱟ᱾ ᱚᱱᱟ ᱠᱚ ᱞᱟᱹᱭ ᱠᱟᱛᱮ ᱮᱱᱦᱚᱸ ᱢᱟᱱᱮ ᱡᱟᱦᱟᱱ ᱤᱭᱟᱹ ᱜᱮ ᱵᱟᱹᱱᱩᱜ ᱛᱟᱭᱟ, ᱢᱟᱱᱮ ᱟᱹᱞᱤᱧ ᱩᱯᱚᱨ ᱨᱮ, ᱢᱟᱱᱮ ᱜᱤᱫᱽᱨᱟᱹ ᱩᱯᱚᱨ ᱨᱮ ᱥᱮ ᱤᱧ ᱩᱯᱚᱨ ᱨᱮ ᱡᱟᱦᱟᱱ ᱫᱟᱭᱟ ᱢᱟᱭᱟ ᱜᱮ ᱵᱟᱹᱱᱩᱜ ᱛᱟᱭᱟ᱾ ᱵᱟᱝ ᱫᱚ ᱠᱚᱲᱟ ᱦᱚᱲ ᱛᱩᱞᱩᱡ ᱪᱟᱞᱟᱣ ᱠᱚᱜᱼᱟ᱾ ᱟᱫᱚ ᱟᱹᱭᱩᱵ ᱤᱧ ᱠᱩᱞᱤᱭᱮᱫᱮ ᱠᱟᱱᱟ, ᱛᱮᱦᱮᱧ ᱪᱟᱞᱟᱣ ᱮᱱ ᱟᱹᱭᱩᱵ ᱤᱧ ᱠᱩᱞᱤᱭᱮᱫᱮ ᱠᱟᱱᱟ, ᱟᱢ ᱫᱚ ᱚᱠᱚᱭ ᱤᱫᱤ ᱠᱮᱫ ᱢᱮᱭᱟ ᱚᱸᱰᱮ ᱫᱚ? ᱟᱫᱚᱭ ᱢᱮᱱᱫᱟ, ᱚᱠᱚᱭ ᱦᱚᱸ ᱵᱟᱠᱚ ᱟᱹᱜᱩ ᱠᱟᱫᱤᱧᱟ᱾ ᱟᱫᱚᱧ ᱢᱮᱛᱟᱭ ᱠᱟᱱᱟ, ᱧᱮᱞ ᱢᱮ, ᱠᱚᱱᱴᱮᱠᱴ ᱱᱟᱢᱵᱟᱨ ᱵᱟᱝ ᱛᱟᱦᱮᱱ ᱠᱷᱟᱡ ᱫᱚ ᱟᱢ ᱠᱩᱲᱤ ᱦᱚᱲ ᱠᱟᱱᱟᱢ, ᱠᱩᱲᱤ ᱦᱚᱲ ᱪᱟᱞᱟᱣ ᱠᱟᱛᱮ ᱟᱹᱣᱲᱤ ᱥᱟᱹᱣᱲᱤ ᱛᱷᱚᱨ ᱠᱟᱹᱢᱤ ᱵᱟᱢ ᱧᱟᱢᱟ᱾ ᱚᱱᱠᱟᱧ ᱢᱮᱛᱟᱣᱟᱭ ᱠᱟᱱᱟ᱾ ᱟᱫᱚᱭ ᱢᱮᱱᱫᱟ, ᱵᱟᱝ, ᱤᱧ ᱦᱮᱡ ᱮᱱᱟᱹᱧ, ᱦᱮᱡ ᱠᱟᱛᱮ ᱥᱤᱢᱤᱧ ᱩᱰᱩᱠ ᱠᱮᱫᱟ, ᱡᱩᱫᱟᱹᱱᱟᱜ ᱥᱤᱢᱤᱧ ᱩᱰᱩᱠ ᱠᱮᱫᱟ, ᱥᱤᱢ ᱡᱩᱫᱟᱹᱱᱟᱜ ᱥᱤᱢ ᱩᱰᱩᱠ ᱠᱟᱛᱮ ᱟᱫᱚ ᱢᱤᱫᱴᱮᱡ ᱠᱚᱢᱯᱩᱴᱟᱨ ᱫᱚᱠᱟᱱ ᱨᱮ ᱪᱟᱞᱟᱣ ᱠᱟᱛᱮ ᱟᱫᱚ ᱚᱸᱰᱮᱧ ᱠᱩᱞᱤᱭᱮᱫ ᱠᱚᱣᱟ ᱡᱮ ᱡᱟᱦᱟᱱᱟᱜ ᱠᱟᱹᱢᱤ ᱧᱟᱢᱚᱜᱼᱟ ᱥᱮ ᱵᱟᱝ? ᱟᱫᱚ ᱠᱚ ᱞᱟᱹᱭ ᱫᱤᱧᱟ ᱠᱩᱴᱷᱤ ᱨᱮ ᱢᱤᱫᱴᱮᱡ ᱠᱟᱹᱢᱤ ᱧᱟᱢᱚᱜᱼᱟ, ᱚᱱᱟ ᱠᱩᱴᱷᱤ ᱨᱮ ᱚᱸᱰᱮᱱᱤᱡ ᱤᱧ ᱯᱷᱳᱱ ᱠᱚᱣᱟ, ᱚᱸᱰᱮᱱᱤᱡ ᱯᱷᱳᱱ ᱠᱟᱛᱮ ᱟᱢ ᱠᱚ ᱤᱫᱤ ᱢᱮᱭᱟ᱾ ᱚᱱᱠᱟ ᱤᱭᱟᱹᱛᱮ ᱤᱧ ᱫᱚᱧ ᱦᱮᱡ ᱟᱠᱟᱱᱟ᱾ ᱟᱫᱚᱧ ᱠᱩᱞᱤᱭᱮᱫᱮᱭᱟ, ᱴᱷᱤᱠ ᱜᱮᱭᱟ, ᱚᱱᱠᱟ ᱤᱭᱟᱹᱛᱮᱢ ᱦᱮᱡ ᱟᱠᱟᱱᱟ, ᱛᱚ ᱚᱸᱰᱮᱱᱟᱜ ᱟᱢ ᱮᱰᱨᱮᱥ ᱞᱟᱹᱭ ᱢᱮᱥᱮ, ᱚᱸᱰᱮ ᱵᱟᱠᱷᱟᱡ ᱤᱧ ᱪᱟᱞᱟᱜᱼᱟ ᱥᱮ ᱟᱢ ᱵᱟᱢ ᱦᱮᱡ ᱫᱟᱲᱮᱭᱟᱜ ᱠᱟᱱ ᱠᱷᱟᱡ᱾ ᱟᱫᱚᱧ ᱠᱩᱞᱤᱭᱮᱫᱮᱭᱟ, ᱯᱚᱭᱥᱟ ᱢᱮᱱᱟᱜᱼᱟ ᱥᱮ ᱵᱟᱹᱱᱩᱜᱼᱟ ᱟᱢ ᱴᱷᱮᱡ? ᱟᱫᱚᱧ ᱢᱮᱱᱫᱟ, ᱯᱚᱭᱥᱟ ᱵᱟᱹᱱᱩᱜᱼᱟ᱾ ᱟᱫᱚᱧ ᱢᱮᱛᱟᱭ ᱠᱟᱱᱟ, 3000 ᱴᱟᱠᱟᱢ ᱤᱫᱤ ᱟᱠᱟᱫᱟ ᱚᱸᱰᱮ ᱠᱷᱚᱱ, ᱟᱫᱚ ᱵᱮᱡᱟᱭ ᱯᱚᱭᱥᱟ ᱵᱟᱹᱱᱩᱜ ᱛᱟᱢ, ᱚᱱᱠᱟᱧ ᱢᱮᱛᱟ ᱵᱟᱲᱟ ᱟᱫᱮᱭᱟ᱾ ᱟᱫᱚᱧ ᱢᱮᱱᱫᱟ, ᱵᱟᱝ, ᱵᱟᱹᱱᱩᱜᱼᱟ᱾ ᱟᱫᱚᱧ ᱢᱮᱛᱟ ᱫᱮᱭᱟ, ᱛᱚᱵᱮ ᱚᱸᱰᱮᱱᱟᱜ ᱮᱰᱨᱮᱥ ᱞᱟᱹᱭᱟᱹᱧ ᱢᱮ, ᱤᱧ ᱚᱸᱰᱮ ᱠᱷᱚᱱᱤᱧ ᱟᱹᱜᱩ ᱢᱮᱭᱟ, ᱟᱨ ᱡᱩᱫᱤ ᱟᱢᱮᱢ ᱦᱮᱡ ᱫᱟᱲᱮᱭᱟᱜ ᱠᱷᱟᱡ ᱟᱢ ᱛᱮᱜᱮ ᱦᱤᱡᱩᱜ ᱢᱮ᱾ ᱟᱨ ᱱᱚᱸᱰᱮ ᱠᱷᱚᱱ ᱤᱧ ᱨᱤᱥᱤᱵᱷ ᱞᱟᱹᱜᱤᱫ ᱤᱧ ᱪᱟᱞᱟᱜᱼᱟ᱾ ᱟᱫᱚᱭ ᱢᱮᱱᱫᱟ, ᱱᱚᱸᱰᱮᱱᱟᱜ ᱮᱰᱨᱮᱥ ᱦᱚᱸ ᱵᱟᱹᱧ ᱵᱟᱲᱟᱭᱟ, ᱦᱟᱯᱮᱧ ᱧᱮᱞ ᱵᱟᱲᱟ ᱞᱮᱜᱮ, ᱟᱫᱚᱧ ᱞᱟᱹᱭ ᱟᱢᱟ᱾ ᱟᱫᱚ ᱦᱚᱞᱟ ᱟᱹᱭᱩᱵ ᱫᱚᱭ ᱢᱮᱱ ᱠᱮᱫᱟ, ᱜᱟᱯᱟ ᱥᱮᱛᱟᱜ ᱤᱧ ᱯᱷᱳᱱ ᱟᱢᱟ, ᱛᱮᱦᱤᱧ ᱥᱮᱛᱟᱜ ᱵᱚᱞᱮ ᱯᱷᱳᱱ ᱢᱮᱭᱟ, ᱟᱨ ᱮᱰᱨᱮᱥ ᱠᱚ ᱵᱚᱞᱮ ᱞᱟᱹᱭ ᱟᱹᱧᱟ᱾ ᱟᱫᱚ ᱛᱮᱦᱤᱧ ᱥᱮᱛᱟᱜ ᱦᱚᱸ ᱵᱟᱭ ᱯᱷᱳᱱ ᱞᱮᱫᱟ, ᱛᱮᱦᱤᱧ ᱥᱮᱛᱟᱜ ᱵᱟᱭ ᱯᱷᱳᱱ ᱞᱮᱫᱟ᱾ ᱩᱱᱤ ᱜᱤᱫᱽᱨᱟᱹ ᱦᱚᱸ ᱚᱱᱠᱟ ᱠᱟᱹᱴᱤᱡ ᱨᱩᱣᱟᱹ ᱪᱟᱞᱟᱜ ᱠᱟᱱᱟ, ᱚᱱᱟᱛᱮ ᱟᱨᱦᱚᱸᱧ ᱢᱮᱛᱟᱫᱟ, ᱵᱟᱝ, ᱤᱧ ᱛᱮᱜᱮ ᱦᱳᱣᱟᱴᱥᱮᱯ ᱨᱮ ᱨᱚᱲ ᱜᱚᱫ ᱠᱟᱜ ᱟᱹᱧ, ᱢᱟᱱᱮ ᱯᱷᱳᱱ ᱦᱚᱸ ᱵᱟᱭ ᱥᱟᱵᱚᱜ ᱠᱟᱱ ᱛᱟᱭᱟ᱾ ᱚᱱᱮ ᱚᱱᱠᱟ ᱨᱚᱲ ᱫᱟᱹᱧ, ᱢᱤᱫ ᱵᱟᱨ ᱠᱟᱛᱷᱟᱧ ᱨᱚᱲ ᱫᱟ, ᱟᱨ ᱟᱡ ᱫᱚ ᱢᱤᱫ ᱵᱟᱨ ᱠᱟᱛᱷᱟ ᱨᱮᱦᱚᱸᱭ ᱨᱤᱯᱞᱟᱭ ᱤᱭᱟᱹᱭᱮᱫᱟ, ᱨᱩᱣᱟᱹᱲ ᱫᱟ, ᱟᱨ ᱥᱩᱭᱤᱪ ᱚᱯᱷ ᱠᱟᱜ ᱠᱟᱱᱟ᱾ ᱚᱱᱠᱟ ᱱᱤᱛᱚᱜ ᱚᱠᱟᱨᱮ ᱢᱮᱱᱟᱭᱟ ᱵᱟᱹᱱᱩᱭᱟ, ᱠᱷᱟᱹᱞᱤ ᱢᱮᱱᱫᱟ, ᱚᱸᱰᱮ ᱵᱚᱱ ᱛᱟᱦᱮᱸ ᱠᱟᱱ, ᱚᱱᱠᱟᱭ ᱞᱟᱹᱭ ᱠᱟᱜ ᱠᱚᱣᱟ ᱡᱮ ᱚᱸᱰᱮ ᱱᱤᱛᱚᱜ ᱮᱱᱛᱮ ᱟᱞᱮ ᱢᱮᱱᱟᱜ ᱞᱮ ᱚᱸᱰᱮ ᱠᱷᱚᱱ ᱵᱚᱞᱮ 1 ᱜᱷᱚᱱᱴᱟ ᱡᱤᱞᱤᱧ ᱨᱮ ᱢᱮᱱᱟᱭᱟ ᱮᱱᱛᱮ᱾ ᱟᱪᱪᱷᱟ᱾ ᱚᱱᱠᱟ ᱮᱱᱛᱮ ᱦᱚᱲ ᱴᱷᱮᱱ ᱚᱱᱠᱟᱭ ᱤᱭᱟᱹᱭᱫᱟ, ᱞᱟᱹᱭ ᱠᱟᱜ ᱠᱚᱣᱟ ᱵᱚᱞᱮ ᱤᱱᱟᱹᱜ ᱡᱤᱞᱤᱧ ᱨᱮ ᱤᱧ ᱫᱚ ᱢᱤᱱᱟᱹᱧᱟ᱾ ᱟᱫᱚᱧ ᱠᱩᱞᱤ ᱵᱟᱲᱟᱭᱮᱫᱮ ᱠᱟᱱᱟ, ᱟᱢ ᱢᱚᱛᱚᱡ ᱜᱮᱭᱟᱢ ᱥᱮ ᱟᱨ ᱡᱟᱦᱟᱸᱭ ᱠᱚᱲᱟ ᱦᱚᱲ ᱠᱚ, ᱡᱟᱦᱟᱸᱭ ᱠᱩᱲᱤ ᱦᱚᱲ ᱠᱚ ᱢᱮᱱᱟᱜ ᱠᱚᱣᱟ ᱪᱮ? ᱟᱫᱚᱭ ᱢᱮᱱᱫᱟ, ᱵᱟᱝ, ᱤᱧ ᱢᱚᱛᱚᱡ ᱜᱤᱭᱟᱹᱧ ᱠᱩᱴᱷᱤ ᱨᱮ᱾ ᱟᱨ ᱵᱷᱤᱰᱤᱭᱳ ᱠᱚᱞᱤᱝ ᱠᱟᱛᱮ ᱦᱚᱸᱭ ᱜᱟᱞᱢᱟᱨᱟᱜ ᱠᱟᱱ ᱛᱟᱦᱮᱱᱟ ᱤᱧ ᱟᱹᱭᱩᱵ ᱛᱮ, ᱤᱧ ᱛᱩᱞᱩᱡ᱾ ᱟᱫᱚ ᱚᱱᱟᱜᱮ ᱵᱚᱭᱦᱟ, ᱪᱮᱫ ᱞᱮᱠᱟ ᱠᱟᱹᱴᱤᱡ ᱵᱷᱤᱰᱤᱭᱳ ᱵᱮᱱᱟᱣ ᱠᱟᱛᱮ ᱪᱮᱫ ᱞᱮᱠᱟ ᱦᱩᱭ ᱠᱚᱜᱼᱟ, ᱚᱱᱟᱜᱮ ᱟᱢ ᱴᱷᱮᱱ ᱛᱷᱚᱲᱟ ᱜᱟᱱ ᱡᱟᱱᱠᱟᱨᱤ ᱦᱟᱛᱟᱣ ᱤᱧ ᱢᱮᱱᱫᱟ ᱵᱚᱞᱮ᱾ ᱚᱲᱟᱜ ᱫᱚ ᱦᱟᱸᱜ ᱚᱠᱟᱢ ᱞᱟᱹᱭ ᱠᱮᱫᱟ, ᱟᱥᱟᱢ ᱫᱚ? ᱟᱞᱮ ᱟᱥᱟᱢ ᱫᱚ ᱡᱮᱞᱟ ᱦᱩᱭᱩᱜ ᱠᱟᱱ ᱛᱟᱞᱮᱭᱟ ᱠᱚᱠᱲᱟᱡᱷᱟᱲ ᱟᱨ ᱠᱟᱥᱤᱭᱟᱵᱲᱤ, ᱟᱨ ᱛᱷᱟᱱᱟ ᱦᱩᱭᱩᱜ ᱠᱟᱱ ᱛᱟᱞᱮᱭᱟ ᱜᱚᱥᱟᱭᱜᱟᱸᱣ᱾ ᱤᱧᱟᱹᱜ ᱧᱩᱛᱩᱢ ᱫᱚ ᱦᱩᱭᱩᱜ ᱠᱟᱱᱟ ᱞᱟᱞᱩ ᱢᱩᱨᱢᱩ ᱠᱟᱱ ᱛᱤᱧᱟᱹ, ᱟᱨ ᱟᱞᱮ ᱟᱹᱛᱩ ᱧᱩᱛᱩᱢ ᱫᱚ ᱥᱤᱸᱫᱽᱨᱤ ᱡᱷᱚᱲᱟ ᱠᱚ ᱢᱮᱛᱟᱜᱼᱟ᱾ ᱤᱧ ᱵᱟᱹᱦᱩᱣᱟᱜ ᱧᱩᱛᱩᱢ ᱫᱚ ᱢᱤᱱᱚᱛᱤ ᱠᱤᱥᱠᱩ ᱠᱟᱱ ᱛᱟᱭᱟ, ᱟᱨ ᱩᱱᱠᱩᱣᱟᱜ ᱟᱹᱛᱩ ᱧᱩᱛᱩᱢ ᱫᱚ ᱯᱷᱩᱞᱠᱩᱢᱟᱨᱤ᱾ ᱢᱤᱱᱟ ᱠᱚ ᱦᱚᱦᱚ ᱵᱟᱲᱟᱭᱟ, ᱟᱫᱚ ᱟᱭᱟᱜ ᱟᱭ ᱠᱟᱨᱰ ᱨᱮᱫᱚ ᱢᱟᱱᱮ ᱢᱤᱱᱚᱛᱤ ᱠᱤᱥᱠᱩ ᱢᱮᱱᱟᱜ ᱛᱟᱭᱟ, ᱟᱫᱚ ᱢᱤᱱᱟ ᱠᱚ ᱦᱚᱦᱚ ᱵᱟᱲᱟᱭᱟ᱾ ᱛᱚ ᱜᱟᱛᱮ ᱠᱚ, ᱟᱸᱡᱚᱢ ᱠᱮᱫᱟ ᱵᱚᱱ ᱠᱚᱞ ᱨᱮᱠᱚᱨᱰᱤᱝ, ᱡᱮ ᱩᱱᱤ ᱵᱚᱭᱦᱟ ᱟᱨ ᱩᱱᱤ ᱟᱡ ᱨᱮᱱ ᱦᱩᱰᱤᱧ ᱦᱩᱰᱤᱧ ᱜᱤᱫᱽᱨᱟᱹ ᱛᱤᱱᱟᱹᱜ ᱡᱟᱞᱟ ᱨᱮ ᱢᱮᱱᱟᱜ ᱠᱤᱱᱟ᱾ ᱛᱚᱵᱮ ᱤᱧ ᱫᱚ ᱩᱱᱤ ᱵᱟᱹᱦᱩ ᱠᱩᱲᱤ ᱜᱤᱧ ᱢᱮᱛᱟᱭᱟ, ᱡᱟᱦᱟᱸᱭ ᱦᱚᱯᱚᱱ ᱦᱚᱯᱚᱱ ᱜᱤᱫᱽᱨᱟᱹ ᱵᱟᱹᱜᱤ ᱦᱚᱴᱚ ᱠᱟᱛᱮ ᱫᱟᱹᱲ ᱠᱮᱫᱟ, ᱡᱮ, "ᱮ ᱵᱤᱴᱤ, ᱢᱤᱫᱴᱮᱱ ᱢᱮᱨᱚᱢ ᱦᱚᱸ ᱡᱩᱫᱤ ᱟᱡ ᱨᱮᱱ ᱦᱚᱯᱚᱱᱮ ᱨᱟᱜ ᱮᱫ ᱛᱟᱭᱟ, ᱛᱚᱵᱮ ᱩᱱᱤ ᱧᱤᱨ ᱠᱟᱛᱮ ᱫᱟᱹᱲ ᱨᱩᱣᱟᱹᱲᱟ᱾ ᱡᱩᱫᱤ ᱩᱱᱤ ᱢᱮᱨᱚᱢ ᱡᱩᱫᱤ ᱟᱡ ᱨᱮᱱ ᱦᱚᱯᱚᱱ ᱴᱷᱮᱱ ᱠᱷᱚᱱ ᱡᱩᱫᱤ ᱨᱟᱪᱟᱜ ᱪᱷᱟᱰᱟᱣ ᱠᱟᱛᱮ, ᱡᱟᱦᱟᱸ ᱞᱮᱠᱟ ᱠᱟᱛᱮ ᱡᱩᱫᱤ ᱩᱱᱤ ᱜᱩᱯᱤ ᱴᱟᱺᱰᱤ ᱛᱮᱢ ᱤᱫᱤ ᱠᱮᱫᱮᱭᱟ, ᱛᱚᱵᱮ ᱩᱱᱤ ᱡᱟᱦᱟᱸ ᱞᱮᱠᱟ ᱠᱟᱛᱮ ᱩᱱᱤ ᱟᱫᱷᱟ ᱜᱷᱚᱱᱴᱟ, 1 ᱜᱷᱚᱱᱴᱟ ᱜᱮ ᱛᱟᱦᱮᱱᱟ, ᱟᱨᱦᱚᱸ ᱵᱮᱵᱷᱟᱜ ᱮ ᱮᱦᱚᱵᱟ᱾ ᱟᱨ ᱡᱩᱫᱤ ᱟᱢ ᱱᱟᱥᱮᱭᱟᱜ ᱡᱩᱫᱤ ᱩᱱᱤ ᱵᱟᱢ ᱧᱮᱞ ᱞᱮᱫᱮᱭᱟ, ᱛᱚᱵᱮ ᱵᱤᱨᱟᱹᱢᱯᱟᱴ ᱩᱱᱤ ᱫᱟᱹᱲ ᱟᱹᱜᱩᱭᱟᱭ᱾ ᱩᱱᱤ ᱵᱟᱝ ᱫᱚ ᱰᱟᱦᱟᱨᱮ ᱧᱮᱞᱟ, ᱵᱟᱝ ᱫᱚ ᱫᱟᱨᱮᱭ ᱧᱮᱞᱟ, ᱵᱟᱝ ᱫᱚ ᱫᱷᱤᱨᱤᱭ ᱧᱮᱞᱟ, ᱪᱮᱫ ᱜᱮ ᱵᱟᱭ ᱧᱮᱞᱟ᱾ ᱟᱨ ᱪᱚᱴ ᱛᱮ ᱠᱚᱭᱚᱜ ᱠᱟᱛᱮ ᱩᱱᱤ ᱟᱡ ᱨᱮᱱ ᱦᱚᱯᱚᱱ ᱫᱤᱥᱟᱹ ᱠᱟᱛᱮ ᱮᱠᱫᱚᱢᱮ ᱫᱟᱹᱲ ᱟᱹᱜᱩᱭᱟ ᱟᱨ ᱟᱡ ᱨᱮᱱ ᱦᱚᱯᱚᱱ ᱴᱷᱮᱱ ᱥᱮᱴᱮᱨ ᱠᱟᱛᱮ ᱩᱱᱤᱭ ᱱᱩᱱᱩ ᱟᱭᱟ᱾ ᱚᱱᱠᱟᱜᱮ ᱥᱤᱢ, ᱥᱩᱠᱨᱤ, ᱢᱮᱨᱚᱢ, ᱵᱷᱤᱰᱤ ᱡᱚᱛᱚ ᱜᱮ, ᱟᱨ ᱚᱱᱟ ᱥᱟᱶᱛᱮ ᱪᱮᱬᱮ ᱪᱤᱯᱨᱩᱫ ᱦᱚᱸ, ᱡᱮ ᱟᱡ ᱨᱮᱱ ᱦᱚᱯᱚᱱ ᱠᱚ ᱫᱤᱥᱟᱹ ᱠᱚᱣᱟ᱾ ᱢᱤᱫᱴᱮᱱ ᱠᱤᱥᱱᱤ ᱟᱞᱮ ᱚᱲᱟᱜ ᱨᱮᱜᱮ ᱢᱤᱫᱴᱮᱱ ᱥᱟᱵ ᱟᱹᱜᱩ ᱞᱮᱫᱮᱭᱟ ᱠᱚ ᱜᱤᱫᱽᱨᱟᱹ᱾ ᱛᱚ ᱩᱱᱤ ᱮᱱᱠᱟ ᱠᱚ ᱫᱚᱦᱚ ᱟᱠᱟᱫᱮ ᱛᱟᱦᱮᱸᱜᱼᱟ, ᱛᱚ ᱩᱱᱤ ᱨᱟᱜ ᱮᱫ ᱛᱟᱦᱮᱱᱟ ᱠᱤᱥᱱᱤ ᱫᱚᱢᱮ᱾ ᱟᱨ ᱚᱱᱟ ᱟᱸᱡᱚᱢ ᱠᱟᱛᱮ ᱡᱮᱢᱚᱱ ᱠᱤ ᱟᱡ ᱜᱚᱜᱚᱭ ᱟᱸᱡᱚᱢ ᱠᱮᱜᱼᱟ, ᱩᱱᱤ ᱠᱤᱥᱱᱤ ᱮᱸᱜᱟ, ᱛᱚ ᱩᱱᱤ ᱵᱟᱨ ᱵᱟᱨᱮ ᱦᱤᱡᱩᱜ ᱠᱟᱱ ᱛᱟᱦᱮᱱᱟ ᱟᱨ ᱫᱚᱢᱮᱭ ᱜᱩᱞᱮᱫ ᱛᱟᱦᱮᱱᱟ᱾ ᱟᱨ ᱡᱟᱦᱟᱸ ᱛᱤᱨᱮᱢᱟ ᱩᱰᱟᱹᱣ ᱠᱟᱛᱮ ᱩᱱᱤ ᱠᱤᱥᱱᱤ ᱦᱚᱯᱚᱱ ᱴᱷᱮᱱ ᱦᱚᱸᱭ ᱯᱷᱮᱰᱚᱜ ᱠᱟᱱ ᱛᱟᱦᱮᱱᱟ᱾ ᱛᱚ ᱟᱞᱮ ᱞᱮ ᱧᱮᱞ ᱠᱮᱫᱮ ᱠᱷᱟᱱ ᱩᱱᱤ ᱠᱤᱥᱱᱤ ᱦᱚᱯᱚᱱ ᱞᱮ ᱟᱲᱟᱜ ᱠᱟᱫᱮᱭᱟ᱾ ᱡᱟᱦᱟᱸ ᱛᱤᱱᱟᱹᱜ ᱢᱮᱱᱟᱜ ᱠᱚᱣᱟ ᱡᱟᱱᱣᱟᱨ, ᱩᱱᱠᱩ ᱟᱠᱚᱨᱮᱱ ᱦᱚᱯᱚᱱ ᱟᱠᱚ ᱛᱮ ᱪᱟᱞᱟᱣ ᱠᱟᱛᱮ ᱥᱚᱢᱚᱭ ᱨᱮᱠᱚ ᱱᱩᱱᱩ ᱟᱠᱚᱣᱟ᱾ ᱪᱮᱬᱮ ᱪᱤᱯᱨᱩᱫ ᱡᱟᱱᱣᱟᱨ ᱠᱚ, ᱩᱱᱠᱩᱣᱟᱜ ᱦᱚᱸ ᱩᱱᱟᱹᱜ ᱰᱷᱮᱨ ᱟᱠᱚᱨᱮᱱ ᱦᱚᱯᱚᱱ ᱪᱮᱛᱟᱱ ᱫᱟᱭᱟ ᱢᱟᱭᱟ ᱢᱮᱱᱟᱜ ᱛᱟᱠᱚᱣᱟ᱾ ᱩᱱᱠᱩ ᱦᱚᱸ ᱱᱚᱣᱟ ᱠᱚ ᱦᱩᱫᱤᱥ ᱛᱟᱦᱮᱱᱟ ᱡᱮ ᱤᱧ ᱢᱤᱫᱴᱮᱱ ᱡᱩᱫᱤ ᱜᱤᱫᱽᱨᱟᱹᱧ ᱡᱟᱱᱟᱢ ᱠᱮᱫᱮ ᱠᱷᱟᱱ, ᱩᱱᱤ ᱦᱟᱨᱟ ᱵᱩᱨᱩᱭ ᱫᱚ ᱤᱧᱟᱹᱜ ᱫᱷᱚᱨᱚᱢ ᱠᱟᱱᱟ, ᱩᱱᱤ ᱡᱚᱛᱚᱱᱮ ᱫᱚ ᱤᱧᱟᱹᱜ ᱫᱷᱚᱨᱚᱢ ᱠᱟᱱᱟ᱾ ᱟᱨ ᱟᱢ ᱢᱤᱫᱴᱮᱱ ᱡᱟᱦᱟᱸᱭ ᱜᱤᱫᱽᱨᱟᱹᱭ ᱱᱩᱱᱩᱭᱮᱫ ᱠᱟᱱ ᱜᱮᱭᱟ, ᱩᱱᱤ ᱜᱤᱫᱽᱨᱟᱹ ᱱᱩᱱᱩ ᱠᱷᱚᱱ ᱚᱨ ᱪᱷᱟᱰᱟᱣ ᱠᱟᱛᱮ ᱟᱢᱮᱢ ᱫᱟᱹᱲ ᱠᱮᱫᱟ, ᱛᱚᱵᱮ ᱟᱢ ᱫᱚ ᱪᱮᱫ ᱱᱩᱠᱩ ᱡᱟᱱᱣᱟᱨ ᱤᱱᱟᱹᱜ ᱦᱚᱸ ᱵᱟᱢ ᱦᱩᱫᱤᱥ ᱫᱟᱲᱮᱭᱟᱜ ᱠᱟᱱᱟ? ᱡᱟᱱᱣᱟᱨ ᱠᱷᱚᱱ ᱦᱚᱸ ᱩᱱᱟᱹᱜ ᱞᱟᱛᱟᱨᱮᱢ ᱟᱬᱜᱚᱭᱮᱱᱟ? ᱢᱮᱱᱟᱵᱚᱱ ᱡᱮ ᱡᱟᱱᱣᱟᱨ ᱫᱚᱠᱚ ᱱᱤᱨᱢᱟᱭᱟ ᱜᱮᱭᱟ᱾ ᱡᱟᱦᱟᱸᱭ ᱡᱩᱫᱤ ᱟᱵᱚ ᱥᱚᱢᱟᱡᱽ ᱨᱮᱱ ᱡᱟᱦᱟᱸᱭ ᱦᱚᱲ ᱡᱩᱫᱤ ᱡᱟᱦᱟᱱᱟᱜ ᱠᱚ ᱫᱳᱥ ᱞᱮᱠᱷᱟᱱ, ᱮᱠᱟᱞ ᱜᱮ ᱵᱟᱠᱚ ᱵᱟᱛᱟᱣ ᱠᱷᱟᱱ ᱟᱵᱚᱣᱟᱜ ᱠᱟᱛᱷᱟ, ᱛᱚᱵᱮ ᱪᱮᱫ ᱵᱚᱱ ᱢᱮᱱᱟ? ᱱᱩᱭ ᱫᱚ ᱡᱟᱱᱣᱟᱨ ᱠᱟᱱᱟᱭᱟ, ᱱᱩᱭ ᱫᱚ ᱡᱟᱱᱣᱟᱨ ᱠᱟᱱᱟ ᱱᱟ᱾ ᱢᱮᱱᱠᱷᱟᱱ ᱱᱚᱰᱮ ᱢᱟ ᱪᱚ ᱵᱤᱴᱤ, ᱟᱢᱜᱮ ᱱᱤᱨᱢᱟᱭᱟᱢ ᱵᱩᱡᱷᱟᱹᱜ ᱠᱟᱱ, ᱟᱢᱜᱮ ᱡᱟᱱᱣᱟᱨ ᱞᱮᱠᱟᱢ ᱵᱩᱡᱷᱟᱹᱜ ᱠᱟᱱ, ᱟᱨ ᱩᱱᱠᱩ ᱡᱟᱱᱣᱟᱨ ᱜᱮ ᱢᱟᱹᱱᱢᱤ ᱞᱮᱠᱟ ᱠᱚ ᱵᱩᱡᱷᱟᱹᱜ ᱠᱟᱱ᱾ ᱟᱢ ᱠᱷᱚᱱ ᱵᱮᱥ ᱢᱟ ᱥᱤᱢ, ᱥᱩᱠᱨᱤ, ᱢᱮᱨᱚᱢ, ᱵᱷᱤᱰᱤ, ᱪᱮᱬᱮ ᱪᱤᱯᱨᱩᱫ ᱜᱮᱠᱚ ᱵᱩᱡᱷᱟᱹᱜ ᱠᱟᱱ᱾ ᱟᱢ ᱢᱟ ᱵᱟᱢ ᱞᱟᱹᱭᱮᱫ ᱠᱟᱱᱟ, ᱢᱮᱱᱠᱷᱟᱱ ᱱᱚᱣᱟ ᱫᱚ ᱵᱩᱡᱷᱟᱹᱜ ᱠᱟᱱ ᱜᱮᱭᱟ ᱡᱮ ᱱᱤᱦᱟᱹᱛ ᱜᱮ ᱟᱢ ᱫᱚ ᱢᱤᱫᱴᱮᱱ ᱠᱚᱲᱟ ᱥᱟᱶᱮᱢ ᱟᱺᱜᱤᱨ ᱟᱠᱟᱱᱟ᱾ ᱦᱚᱲ ᱠᱚ ᱢᱮᱱᱟ ᱡᱮ ᱱᱚᱣᱟ ᱫᱚ ᱢᱤᱫᱴᱮᱱ ᱫᱩᱞᱟᱹᱲ ᱠᱟᱱᱟ, ᱫᱩᱞᱟᱹᱲ ᱠᱷᱟᱹᱛᱤᱨ ᱱᱩᱭ ᱫᱚᱭ ᱟᱺᱜᱤᱨ ᱮᱱᱟ᱾ ᱢᱮᱱᱠᱷᱟᱱ ᱱᱚᱣᱟ ᱫᱚ ᱪᱮᱫ ᱞᱮᱠᱟᱱ ᱫᱩᱞᱟᱹᱲ? ᱡᱮ ᱢᱤᱫᱴᱮᱱ ᱦᱩᱰᱤᱧ ᱦᱩᱰᱤᱧ ᱜᱤᱫᱽᱨᱟᱹ ᱡᱟᱦᱟᱸᱭ ᱫᱚ ᱱᱤᱛᱚᱜ ᱮᱸᱜᱟᱛ ᱫᱩᱞᱟᱹᱲ ᱵᱮᱜᱚᱨ ᱵᱟᱭ ᱛᱟᱦᱮᱸ ᱫᱟᱲᱮᱭᱟᱜᱼᱟ, ᱚᱱᱟ ᱫᱩᱞᱟᱹᱲ ᱞᱮᱵᱮᱫ ᱯᱟᱨᱚᱢ ᱠᱟᱛᱮ ᱟᱢ ᱩᱱᱤ ᱥᱟᱶᱮᱢ ᱛᱟᱦᱮᱱ ᱠᱟᱱᱟ, ᱡᱟᱦᱟᱸᱭ ᱫᱚ ᱱᱤᱛᱚᱜ ᱫᱩᱞᱟᱹᱲ ᱩᱱᱟᱹᱜ ᱵᱟᱝ ᱞᱟᱹᱠᱛᱤᱭᱟᱭ ᱠᱟᱱᱟ᱾ ᱩᱱᱤ ᱫᱚ ᱵᱤᱱ ᱫᱩᱞᱟᱹᱲ ᱛᱮᱦᱚᱸᱭ ᱛᱟᱦᱮᱸ ᱫᱟᱲᱮᱭᱟᱜ ᱜᱮᱭᱟ, ᱥᱮ ᱟᱢ ᱵᱟᱝ ᱨᱮᱦᱚᱸ ᱮᱴᱟᱜ ᱠᱩᱲᱤ ᱥᱟᱶ ᱩᱱᱤᱭ ᱛᱟᱦᱮᱸ ᱫᱟᱲᱮᱭᱟᱜ ᱜᱮᱭᱟ᱾ ᱵᱤᱴᱤ, ᱪᱟᱸᱫᱚ ᱵᱚᱸᱜᱟ ᱫᱚ ᱪᱚᱴ ᱠᱷᱚᱱᱮ ᱧᱮᱧᱮᱞ ᱠᱟᱱ ᱜᱮᱭᱟ ᱡᱮ ᱟᱢ ᱛᱤᱱᱟᱹᱜ ᱢᱟᱨᱟᱝ ᱯᱟᱯᱮᱢ ᱠᱟᱹᱢᱤᱭᱮᱫᱟ᱾ ᱟᱨ ᱡᱩᱫᱤ ᱱᱚᱝᱠᱟ ᱜᱮᱢ ᱠᱟᱹᱢᱤᱭᱟ, ᱵᱟᱢ ᱥᱩᱫᱷᱟᱹᱨ ᱨᱩᱣᱟᱹᱲᱚᱜᱼᱟ, ᱛᱚᱵᱮ ᱦᱩᱭ ᱫᱟᱲᱮᱭᱟᱜᱼᱟ ᱪᱟᱸᱫᱚ ᱫᱚ ᱢᱤᱫᱴᱮᱱ ᱟᱹᱰᱤ ᱢᱟᱨᱟᱝ ᱫᱷᱤᱨᱤ ᱞᱮᱠᱟᱱ ᱯᱟᱯ ᱦᱚᱸᱭ ᱧᱩᱨᱩ ᱫᱟᱲᱮᱭᱟᱢᱟ᱾ ᱚᱱᱟᱛᱮ ᱤᱧ ᱫᱚ ᱱᱚᱣᱟᱧ ᱢᱮᱱᱟ ᱡᱮ ᱵᱷᱩᱞ ᱫᱚ ᱡᱚᱛᱚ ᱦᱚᱲ ᱥᱟᱶ ᱦᱩᱭᱩᱜ ᱜᱮᱭᱟ, ᱢᱮᱱᱠᱷᱟᱱ ᱱᱚᱝᱠᱟᱱ ᱵᱷᱩᱞ ᱫᱚ ᱚᱠᱚᱭ ᱥᱟᱶ ᱜᱮ ᱵᱟᱝ ᱦᱩᱭᱩᱜ ᱞᱟᱹᱠᱛᱤ ᱠᱟᱱᱟ, ᱚᱠᱚᱭ ᱜᱮ ᱱᱚᱝᱠᱟᱱ ᱵᱷᱩᱞ ᱫᱚ ᱵᱟᱝ ᱠᱟᱹᱢᱤ ᱞᱟᱹᱠᱛᱤ ᱠᱟᱱᱟ᱾ ᱢᱮᱱᱠᱷᱟᱱ ᱚᱠᱟ ᱥᱚᱢᱚᱭ ᱪᱚ ᱱᱚᱝᱠᱟᱱ ᱢᱟᱨᱟᱝ ᱢᱟᱨᱟᱝ ᱵᱷᱩᱞ ᱦᱚᱸ ᱦᱩᱭᱩᱜ ᱜᱮᱭᱟ᱾ ᱡᱩᱫᱤ ᱱᱚᱣᱟ ᱵᱷᱤᱰᱤᱭᱳ ᱟᱢᱮᱢ ᱧᱮᱞ ᱮᱫᱟ, ᱛᱚ ᱩᱥᱟᱹᱨᱟ ᱛᱮ ᱩᱱᱤ ᱴᱷᱮᱱ ᱨᱩᱣᱟᱹᱲ ᱪᱟᱞᱟᱜ ᱢᱮ ᱟᱨ ᱟᱢ ᱴᱷᱮᱱ ᱡᱟᱦᱟᱸ ᱯᱟᱯ ᱧᱩᱨᱩᱜ ᱠᱟᱱ, ᱚᱱᱟ ᱠᱷᱚᱱ ᱵᱟᱧᱪᱟᱜ ᱢᱮ᱾ ᱟᱨ ᱫᱤᱥᱚᱢ ᱦᱚᱲ ᱴᱷᱮᱱ ᱤᱧ ᱱᱚᱣᱟ ᱜᱤᱧ ᱟᱨᱫᱟᱥᱚᱜᱼᱟ ᱡᱮ ᱡᱩᱫᱤ ᱡᱟᱦᱟᱸᱭ ᱜᱮ ᱱᱩᱭ ᱵᱟᱹᱦᱩ ᱠᱩᱲᱤ ᱡᱩᱫᱤ ᱯᱮ ᱧᱮᱞ ᱧᱟᱢᱮᱭᱟ ᱡᱟᱦᱟᱸ ᱨᱮᱜᱮ, ᱛᱚᱵᱮ ᱩᱱᱤ ᱧᱟᱯᱟᱢᱮ ᱯᱮ ᱟᱨ ᱟᱡ ᱨᱮᱱ ᱡᱟᱶᱟᱭ ᱟᱨ ᱩᱱᱤ ᱜᱤᱫᱽᱨᱟᱹ ᱴᱷᱮᱱ ᱤᱫᱤ ᱥᱮᱴᱮᱨ ᱠᱟᱭ ᱯᱮ᱾ ᱟᱨ ᱟᱥᱚᱠᱟᱭᱛᱮ ᱡᱟᱦᱟᱸᱭ ᱛᱟᱢᱤᱞᱱᱟᱰᱩ, ᱠᱮᱨᱟᱞ, ᱵᱮᱝᱜᱟᱞᱳᱨ ᱠᱚᱨᱮ ᱡᱟᱦᱟᱸᱭ ᱯᱮ ᱠᱟᱹᱢᱤ ᱠᱟᱱᱟ, ᱩᱱᱠᱩ ᱴᱷᱮᱱ ᱟᱨᱫᱟᱥ ᱡᱮ ᱱᱩᱭ ᱵᱚᱭᱦᱟᱣᱟᱜ ᱡᱟᱦᱟᱸ ᱱᱚᱢᱵᱚᱨ ᱠᱟᱱᱟ, ᱚᱱᱟᱨᱮ ᱟᱯᱮ ᱯᱮ ᱠᱚᱞ ᱯᱮ᱾ ᱟᱨ ᱠᱚᱞ ᱠᱟᱛᱮ ᱩᱱᱤ ᱡᱟᱦᱟᱸ ᱞᱮᱠᱟ ᱜᱮ ᱦᱩᱭ ᱫᱟᱲᱮᱭᱟᱜᱼᱟ, ᱩᱱᱤ ᱜᱚᱲᱚᱣᱟᱭ ᱛᱟᱵᱚᱱ ᱯᱮ, ᱠᱟᱹᱣᱰᱤ ᱛᱮᱦᱚᱸ ᱜᱚᱲᱚᱣᱟᱭ ᱛᱟᱵᱚᱱ ᱯᱮ᱾ ᱟᱨ ᱚᱱᱟ ᱥᱟᱶᱛᱮ ᱩᱱᱤ ᱚᱠᱟ ᱞᱮᱠᱟ ᱠᱟᱛᱮ, ᱡᱩᱫᱤ ᱩᱱᱤ ᱵᱟᱹᱦᱩ ᱠᱩᱲᱤ ᱵᱟᱭ ᱧᱟᱢᱚᱜ ᱠᱟᱱ ᱨᱮᱦᱚᱸ, ᱛᱚ ᱚᱠᱟ ᱞᱮᱠᱟ ᱠᱟᱛᱮ ᱩᱱᱤ ᱚᱲᱟᱜ ᱮ ᱨᱩᱣᱟᱹᱲᱟ, ᱚᱱᱟ ᱨᱮᱱᱟᱜ ᱵᱮᱵᱚᱥᱛᱷᱟᱣᱟᱭ ᱛᱟᱵᱚᱱ ᱯᱮ᱾ ᱛᱚᱵᱮ ᱴᱷᱤᱠ ᱜᱮᱭᱟ, ᱤᱧ ᱱᱚᱣᱟ ᱟᱥᱟ ᱠᱟᱛᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ ᱡᱮ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱜᱼᱟ, ᱛᱚ ᱩᱱᱤ ᱵᱚᱭᱦᱟ ᱴᱷᱮᱡ ᱯᱷᱳᱱ ᱛᱟᱵᱚᱱ ᱯᱮ ᱟᱨ ᱩᱱᱤ ᱜᱚᱲᱚ ᱮᱢ ᱨᱮᱱᱟᱜ ᱨᱤᱠᱟᱹᱭ ᱛᱟᱵᱚᱱ ᱯᱮ᱾ ᱟᱨ ᱱᱚᱝᱠᱟ ᱫᱚ ᱡᱟᱦᱟᱸᱭ ᱠᱩᱲᱤ ᱜᱤᱫᱽᱨᱟᱹ ᱡᱩᱫᱤ ᱯᱮ ᱧᱮᱞ ᱮᱫᱟ ᱥᱮ ᱟᱭᱳ ᱦᱚᱲ, ᱱᱚᱝᱠᱟᱱ ᱵᱷᱩᱞ ᱫᱚ ᱟᱞᱚᱯᱮ ᱠᱟᱹᱢᱤ ᱛᱟᱵᱚᱱᱟ᱾ ᱪᱮᱫᱟᱜ ᱥᱮ ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱢᱤᱫᱴᱮᱱ ᱜᱤᱫᱽᱨᱟᱹ ᱡᱟᱦᱟᱸᱭᱮᱢ ᱡᱚᱱᱚᱢ ᱠᱟᱭᱟ, ᱩᱱᱤ ᱟᱢ ᱦᱚᱯᱚᱱ ᱦᱚᱯᱚᱱ ᱨᱮᱜᱮᱢ ᱧᱤᱨ ᱵᱟᱹᱜᱤᱭᱟᱭ ᱠᱟᱱᱟ᱾ ᱛᱚᱵᱮ ᱴᱷᱤᱠ ᱜᱮᱭᱟ, ᱟᱨ ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱮᱴᱟᱜᱟᱜ ᱵᱷᱤᱰᱤᱭᱳ ᱨᱮ ᱚᱱᱠᱟ ᱜᱮᱵᱚᱱ ᱧᱟᱯᱟᱢᱟ᱾ ᱢᱟ ᱥᱟᱱᱟᱢ ᱠᱚ ᱢᱩᱪᱟᱹᱫ ᱡᱚᱦᱟᱨ᱾